ଭଲ ଅଛି ତ? ହଁ, ଭଲ ଅଛି। ଆସନ୍ତୁ ସମସ୍ତେ ଏଇଠି, ଆମ ସବୁ ଷ୍ଟାଫ୍ ବହୁତ ଭଲ, ବହୁତ ଭଲ। ଆପଣଙ୍କ ଘର କୋଉଠି? ଆଉ ଏଠି କେତେ ଦିନ ରହିବେ? Hello. ᱡᱟᱦᱟᱸ ᱡᱤᱢ ᱨᱮᱱᱟᱜ ᱟᱥᱟ ᱠᱷᱟᱹᱛᱤᱨ ᱛᱮ ᱥᱮᱱ ᱦᱩᱭ ᱞᱮᱱᱟ, ᱚᱱᱟ ᱡᱤᱢ ᱨᱮᱱᱟᱜ ᱟᱥᱟ ᱫᱚ ᱛᱮᱦᱮᱧ ᱫᱚ ᱯᱩᱨᱟᱹᱯᱩᱨᱤ ᱨᱟᱹᱯᱩᱫ ᱩᱛᱟᱹᱨ᱾ ᱟᱨ ᱨᱮᱞᱣᱮ ᱢᱮᱱᱮᱡᱟᱨ ᱮᱢ ᱧᱟᱢ ᱠᱮᱫᱟ ᱵᱟᱹᱴᱤ? ᱥᱟᱹᱨᱤ ᱪᱮ ᱠᱷᱟᱹᱞᱤ? ᱟᱞᱚᱢ ᱟᱹᱲᱤᱥᱚᱜᱼᱟ᱾ ବଢ଼ିଆ ସେ ଦେବ? ହଁ। ପୁରା ବେଶୀ କରି ଦେବ, ହଏ ନା? ହଁ, ପୁରା, ପୁରା। ହଁ। ଆଉ କେମିତି କିଲୋ ତୁମେ ବିକୁଛ? ᱯᱩᱨᱟᱹ ᱛᱟᱝ ᱦᱟᱺᱰᱤᱢ ᱧᱩ ᱠᱮᱫ ᱞᱮᱠᱟᱢ ᱧᱩ ᱠᱮᱫ ᱫᱚ ᱵᱟᱝ? ᱚᱱᱟ ᱤᱝᱞᱤᱥ ᱯᱟᱹᱨᱣᱟᱹ ᱧᱩ ᱞᱮᱠᱟ ᱧᱩᱭ ᱢᱮ, ᱤᱝᱞᱤᱥ ᱯᱟᱹᱨᱣᱟᱹ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨᱦᱚᱸ ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 5 ᱛᱟᱹᱨᱤᱠᱷ ᱠᱟᱱᱟ, ᱢᱮᱱᱫᱚ ᱱᱟᱦᱟᱜ ᱨᱚᱵᱤᱵᱟᱨ ᱛᱟᱵᱚᱱ, ᱟᱨ ᱴᱟᱭᱤᱢ ᱥᱟᱰᱮ ᱠᱟᱱᱟ 6ᱴᱟ 50᱾ ᱟᱨ ᱛᱮᱦᱮᱧᱟᱜ ᱵᱷᱞᱚᱜ ᱦᱚᱸ ᱱᱮᱰᱮ ᱠᱷᱚᱱᱟᱜ ᱜᱮ ᱱᱟᱦᱟᱜ ᱤᱧ ᱮᱛᱚᱦᱚᱵ ᱩᱛᱟᱹᱨ ᱠᱮᱜᱼᱟ᱾ ᱟᱨ ᱱᱤᱛᱚᱜ ᱫᱚ ᱱᱟᱦᱟᱜ ᱟᱞᱮ ᱟᱹᱛᱩ ᱜᱚᱰᱟ ᱜᱮ ᱯᱨᱮᱠᱴᱤᱥ ᱵᱟᱲᱟ ᱥᱮᱱ ᱦᱩᱭᱩᱜᱼᱟ ᱛᱟᱵᱚᱱ ᱥᱮᱛᱟᱜ ᱥᱮᱛᱟᱜ᱾ ᱟᱨ ᱫᱟᱜ ᱠᱚᱢᱟ ᱧᱩᱨᱮᱫ ᱜᱮ, ᱵᱟᱨ ᱯᱮ ᱫᱤᱱ ᱠᱷᱚᱱᱟᱜ ᱟᱞᱮ ᱥᱮᱫ ᱢᱟ ᱠᱚᱰᱨᱟᱭ ᱡᱟᱹᱯᱩᱫᱮᱜᱼᱟ ᱛᱟᱵᱚᱱ, ᱧᱩᱨᱮᱜᱼᱟᱭ ᱛᱷᱤᱨᱮᱜᱼᱟᱭ, ᱧᱩᱨᱮᱜᱼᱟᱭ ᱛᱷᱤᱨᱮᱜᱼᱟᱭ᱾ ᱟᱨ ᱱᱤᱛᱚᱜ ᱦᱚᱸ ᱱᱟᱦᱟᱜ ᱫᱟᱜ ᱫᱚ ᱧᱩᱨᱮᱫ ᱜᱮᱭᱟ᱾ ᱟᱨ ᱮᱱᱟᱝ ᱥᱮᱛᱟᱜ ᱨᱮ ᱱᱚᱣᱟ ᱜᱟᱹᱰᱤᱧ ᱚᱰᱚᱠ ᱞᱟᱜᱼᱟ ᱛᱟᱦᱮᱸᱫ ᱛᱟᱵᱚᱱ 5:30 ᱵᱟᱡᱮ ᱞᱮᱠᱟ᱾ ᱟᱫᱚ ᱜᱚᱰᱟ ᱱᱟᱦᱟᱜ ᱤᱧ ᱥᱮᱱᱚᱜ ᱫᱚ, ᱚᱱᱟ ᱦᱤᱥᱟᱹᱵ ᱛᱮ ᱨᱟᱪᱟ ᱨᱮᱜᱮᱧ ᱛᱤᱸᱜᱩ ᱟᱠᱟᱫᱼᱟ᱾ ᱫᱟᱜ ᱧᱩᱨᱮᱫ ᱨᱮᱦᱚᱸ ᱯᱩᱨᱟᱹ ᱞᱚᱦᱚᱫᱚᱜ ᱠᱟᱱᱟ, ᱟᱫᱚ ᱜᱟᱹᱰᱤ ᱨᱮᱦᱚᱸ ᱛᱤᱧ ᱥᱟᱯᱷᱟ ᱵᱟᱲᱟ ᱦᱟᱛᱟᱲᱚᱜ ᱠᱟᱱᱟ ᱛᱟᱵᱚᱱ᱾ ᱟᱫᱚ ᱱᱤᱛᱚᱜ ᱜᱚᱰᱟᱧ ᱥᱮᱱᱚᱜ ᱤᱧ ᱢᱮᱱᱮᱫᱼᱟ, ᱟᱨ 1 ᱛᱟᱹᱨᱤᱠᱷ ᱠᱷᱚᱱᱟᱜ ᱱᱟᱦᱟᱜ ᱚᱱᱮ ᱚᱱᱠᱟ ᱱᱚᱣᱟ ᱢᱟᱲᱟᱝ ᱵᱷᱤᱰᱤᱭᱳ ᱢᱟ ᱱᱟᱦᱟᱜ ᱯᱮ ᱧᱮᱞ ᱟᱠᱟᱫ ᱜᱮᱭᱟ, 1 ᱛᱟᱹᱨᱤᱠᱷ ᱠᱷᱚᱱᱟᱜ ᱯᱨᱮᱠᱴᱤᱥ ᱤᱧ ᱮᱦᱚᱵ ᱟᱠᱟᱫᱼᱟ᱾ ᱟᱨ ᱢᱤᱫ ᱫᱤᱱ ᱜᱟᱱᱤᱧ ᱜᱮᱯ ᱟᱠᱟᱫ ᱠᱷᱟᱱ ᱱᱟᱦᱟᱜ ᱟᱨᱦᱚᱸ ᱟᱹᱰᱤ ᱢᱩᱥᱠᱤᱞ ᱜᱮ ᱵᱩᱡᱷᱟᱹᱜᱼᱟ᱾ ᱟᱫᱚ ᱚᱱᱟ ᱦᱤᱥᱟᱹᱵ ᱛᱤᱧ ᱢᱮᱱᱮᱫᱼᱟ, ᱫᱟᱜ ᱡᱟᱹᱯᱩᱫ ᱨᱮᱦᱚᱸ ᱯᱨᱮᱠᱴᱤᱥ ᱫᱚᱧ ᱥᱮᱱᱚᱜ ᱜᱮᱭᱟ᱾ ᱟᱨ ᱡᱩᱫᱤ ᱱᱟᱦᱟᱜ ᱯᱩᱨᱟᱹ ᱩᱛᱟᱹᱨ ᱜᱮ ᱫᱟᱜ ᱮ ᱧᱩᱨᱟ, ᱮᱱᱠᱷᱟᱱ ᱫᱚ ᱱᱟᱦᱟᱜ ᱟᱞᱮ ᱟᱹᱛᱩ ᱜᱚᱰᱟ ᱚᱱᱟ ᱯᱮᱱᱰᱮᱞ ᱢᱮᱱᱟᱜᱼᱟ, ᱚᱸᱰᱮ ᱜᱮ ᱱᱟᱦᱟᱜ ᱥᱤᱴᱟᱯ ᱠᱚᱜᱮ ᱠᱚᱨᱟᱣ ᱵᱟᱲᱟ ᱦᱩᱭᱩᱜᱼᱟ᱾ ᱟᱨ ᱥᱯᱤᱠᱤᱝ ᱠᱚᱦᱚᱸ ᱢᱮᱱᱟᱜᱼᱟ, ᱵᱟᱠᱷᱟᱱ ᱱᱟᱦᱟᱜ ᱥᱯᱤᱠᱤᱝ ᱠᱚ ᱠᱚᱨᱟᱣ ᱦᱩᱭᱩᱜᱼᱟ ᱛᱟᱵᱚᱱ ᱱᱚᱜᱼᱚᱭ ᱛᱟᱨᱟ᱾ ᱟᱨ ᱡᱩᱥ ᱢᱟᱧ ᱵᱮᱱᱟᱣ ᱜᱚᱫᱮᱜᱼᱟ ᱛᱟᱦᱮᱸᱫ ᱛᱟᱵᱚᱱ, ᱞᱟᱭᱤᱱ ᱠᱚᱴᱟᱣ ᱜᱚᱫ ᱞᱮᱱᱟ᱾ ᱟᱫᱚ ᱱᱤᱛᱚᱜ ᱫᱚ ᱱᱟᱦᱟᱜ ᱞᱟᱭᱤᱱ ᱦᱮᱡ ᱮᱱᱟ, ᱚᱱᱮ ᱵᱟᱹᱛᱤ ᱠᱚ ᱱᱟᱦᱟᱜ ᱡᱩᱞ ᱮᱱᱟ ᱛᱟᱵᱚᱱ᱾ ᱟᱫᱚ ᱱᱤᱛᱚᱜ ᱱᱟᱦᱟᱜ ᱡᱩᱥᱤᱧ ᱵᱮᱱᱟᱣᱟ, ᱡᱩᱥ ᱱᱟᱦᱟᱜ ᱧᱩ ᱵᱟᱲᱟ ᱠᱟᱛᱮᱫ ᱱᱟᱦᱟᱜ ᱜᱚᱰᱟᱧ ᱥᱮᱱᱚᱜᱼᱟ᱾ ᱟᱨ ᱚᱱᱮ ᱚᱱᱠᱟ ᱛᱟᱵᱚᱱ ᱟᱞᱮ ᱥᱮᱫ ᱢᱟ ᱠᱚᱰᱨᱟ ᱫᱟᱜ ᱮ ᱧᱩᱨᱮᱜᱼᱟ, ᱱᱤᱛᱚᱜ ᱦᱚᱸ ᱫᱟᱜ ᱮ ᱧᱩᱨᱮᱫ ᱜᱮᱭᱟ ᱚᱱᱮ᱾ ᱟᱨ ᱟᱯᱮ ᱥᱮᱫ ᱠᱚᱜᱮ ᱱᱟᱦᱟᱜ ᱫᱟᱜ ᱠᱚ ᱧᱩᱨᱮᱜᱼᱟ ᱪᱮ ᱵᱟᱝ, ᱠᱚᱢᱮᱱᱴ ᱢᱟᱫᱽᱫᱷᱚᱢ ᱛᱮ ᱱᱟᱦᱟᱜ ᱤᱧ ᱦᱚᱸᱯᱮ ᱵᱟᱲᱟᱭ ᱧᱚᱜ ᱦᱚᱪᱚᱧᱟ᱾ ᱟᱫᱚ ᱢᱟᱱᱟᱣ, ᱪᱮᱫ ᱠᱚ ᱢᱮᱱᱟ, ᱵᱟᱹᱧ ᱢᱟᱱᱟᱣ ᱵᱟᱛᱟᱣᱟ, ᱥᱮᱱᱚᱜ ᱜᱤᱭᱟᱹᱧ ᱜᱚᱰᱟ ᱛᱮᱦᱮᱧ ᱡᱟᱦᱟᱸ ᱞᱮᱠᱟ ᱛᱮᱜᱮ ᱯᱨᱮᱠᱴᱤᱥ ᱦᱟᱞᱠᱟ ᱯᱷᱩᱞᱠᱟᱹ ᱨᱮᱦᱚᱸ ᱠᱚᱨᱟᱣ ᱵᱟᱲᱟ ᱠᱟᱛᱮᱫ ᱤᱧ ᱦᱤᱡᱩᱜ ᱜᱮᱭᱟ᱾ ᱟᱨ ᱛᱮᱦᱮᱧ ᱥᱟᱞᱟᱜ, ᱛᱮᱦᱮᱧ ᱢᱟ ᱱᱟᱦᱟᱜ 5 ᱛᱟᱹᱨᱤᱠᱷ ᱠᱟᱱᱟ, ᱛᱮᱦᱮᱧ ᱥᱟᱞᱟᱜ 5 ᱫᱤᱱ ᱱᱟᱦᱟᱜ ᱯᱨᱮᱠᱴᱤᱥ ᱛᱤᱧ ᱦᱩᱭᱩᱜᱼᱟ᱾ ᱟᱨ ᱛᱮᱦᱮᱧ ᱡᱩᱫᱤᱧ ᱜᱮᱯ ᱟᱠᱟᱫᱼᱟ ᱪᱮ, ᱮᱱᱠᱷᱟᱱ ᱮᱴᱟᱜ ᱜᱮ ᱵᱩᱡᱷᱟᱹᱜᱼᱟ, ᱮᱱᱠᱷᱟᱱ ᱤᱧ ᱢᱮᱱᱟ, "ᱵᱟ, ᱦᱟᱯᱮ ᱥᱮᱱ ᱦᱩᱭᱟᱹᱧ ᱜᱮᱭᱟ᱾" ᱟᱨ ᱵᱟᱵᱟ ᱫᱚ ᱪᱟᱹᱲᱤ ᱨᱮ ᱱᱟᱦᱟᱜ ᱫᱩᱲᱩᱵ ᱟᱠᱟᱱᱟ ᱟᱨ ᱯᱮᱲᱟ ᱦᱚᱲ ᱢᱤᱫᱴᱟᱝ ᱫᱟᱫᱟ ᱦᱚᱲᱮ ᱦᱮᱡ ᱟᱠᱟᱱᱟ᱾ ᱮ ᱵᱟ, ᱪᱮᱫ ᱞᱮᱠᱟ ᱡᱩᱥ ᱵᱮᱱᱟᱣ ᱠᱟᱛᱮᱫ ᱟᱢ ᱵᱟᱠᱷᱨᱟᱧ ᱵᱮᱱᱟᱣ ᱛᱚᱨᱟᱭᱟ ᱪᱮ? ᱦᱚᱸ, ᱵᱮᱱᱟᱣ ᱛᱚᱨᱟᱭ ᱢᱮ᱾ ᱟᱨ ᱡᱩᱥ ᱠᱚ ᱧᱩ ᱵᱟᱲᱟ ᱠᱟᱛᱮ ᱟᱹᱰᱤ ᱡᱤᱭᱟᱹᱲ ᱜᱮ ᱱᱟᱦᱟᱜ ᱧᱮᱞᱮᱫ ᱢᱮᱭᱟ᱾ ᱦᱳᱭ᱾ ᱛᱮᱦᱮᱧ ᱢᱮᱥᱟ ᱵᱟᱵᱟ ᱦᱚᱸ ᱱᱟᱦᱟᱜ, ᱛᱮᱦᱮᱧ ᱢᱮᱥᱟ ᱱᱟᱦᱟᱜ 5 ᱫᱤᱱᱮ ᱧᱩᱭᱟ ᱡᱩᱥ, ᱫᱤᱱ ᱜᱮ, 1 ᱛᱟᱹᱨᱤᱠᱷ ᱠᱷᱚᱱᱟᱜ ᱫᱤᱱ ᱜᱮ ᱡᱩᱥ ᱤᱧ ᱮᱢᱟᱭ ᱠᱟᱱᱟ ᱵᱟᱵᱟ᱾ ᱟᱨ ᱟᱭᱳ ᱫᱚ ᱚᱠᱟᱭᱮᱱᱟ? ᱵᱟᱲᱜᱮ ᱥᱮᱫ ᱪᱟᱞᱟᱣ ᱟᱠᱟᱱᱟ᱾ ᱵᱟᱲᱜᱮ ᱥᱮᱫ? ᱟᱪᱪᱷᱟ᱾ ᱮ ᱵᱟ, ᱵᱟᱠᱷᱟᱱ ᱫᱚ ᱤᱭᱟᱹ ᱞᱟᱝ ᱥᱮᱱᱚᱜᱼᱟ, ᱦᱟᱹᱠᱩ ᱜᱚᱡ, ᱵᱟᱭ ᱜᱟᱱᱚᱜᱼᱟ? ᱦᱟᱹᱠᱩ ᱠᱚ ᱧᱟᱢᱚᱜᱼᱟ ᱪᱮ ᱵᱟᱝ? ᱦᱚᱸ᱾ ᱦᱟᱹᱠᱩ ᱞᱟᱝ ᱜᱚᱡ ᱠᱚᱣᱟ ᱱᱚᱣᱟ ᱡᱟᱹᱯᱩᱫ ᱨᱮᱫᱚ᱾ ᱜᱟᱱᱚᱜ ᱜᱮᱭᱟ᱾ ᱜᱟᱱᱚᱜ ᱜᱮᱭᱟ? ᱜᱟᱱᱚᱜᱼᱟ᱾ ᱟᱨ ᱤᱭᱟᱹ ᱫᱚ, ᱱᱚᱣᱟ ᱫᱚ ᱪᱮᱫ ᱟᱲᱟᱜ? ᱱᱚᱣᱟ ᱫᱚ ᱟᱭᱳ ᱥᱤᱫ ᱟᱹᱜᱩ ᱟᱠᱟᱫ ᱥᱮᱛᱟᱜ ᱥᱮᱛᱟᱜ᱾ ᱵᱟᱲᱜᱮ ᱟᱲᱟᱜ ᱠᱟᱱᱟ᱾ ᱪᱮᱫ ᱟᱲᱟᱜ ᱠᱟᱱᱟ? ᱱᱚᱣᱟ ᱫᱚ ᱦᱩᱲᱩ ᱦᱩᱲᱟᱹ᱾ ᱦᱩᱲ ᱦᱩᱲᱟᱹ? ᱦᱳᱭ᱾ ᱟᱪᱪᱷᱟ᱾ ᱟᱹᱰᱤ ᱥᱤᱵᱤᱞᱟ᱾ ᱟᱹᱰᱤ ᱥᱤᱵᱤᱞᱟ? ᱦᱮᱸ᱾ ᱱᱚᱜᱼᱚᱭ ᱱᱚᱣᱟ ᱟᱲᱟᱜ ᱱᱟᱦᱟᱜ ᱛᱟᱵᱚᱱ ᱥᱮᱛᱟᱜ ᱥᱮᱛᱟᱜ ᱟᱭᱳ ᱩᱛᱩᱭᱟ᱾ ᱟᱫᱚ ᱟᱭᱳ ᱚᱠᱟ ᱵᱟᱲᱜᱮ ᱥᱮᱫ ᱮ ᱥᱮᱱ ᱟᱠᱟᱱᱟ? ᱵᱟᱲᱜᱮ ᱥᱮᱫ᱾ ᱫᱟᱜ ᱡᱟᱹᱯᱩᱫ ᱦᱚᱸ ᱵᱟᱭ ᱢᱟᱱᱟᱣ ᱵᱟᱛᱟᱣᱟᱜ ᱠᱟᱱᱟ᱾ ᱱᱤᱭᱟᱹ ᱟᱲᱟᱜ ᱥᱤᱫ ᱜᱮ ᱪᱟᱞᱟᱣ ᱟᱠᱟᱱᱟ᱾ ᱟᱨ ᱟᱹᱰᱤ ᱠᱮᱴᱮᱡ ᱛᱟᱵᱚᱱᱮ ᱧᱩᱨᱮᱜᱼᱟ᱾ ᱱᱚᱜᱼᱚ ᱱᱚᱝᱠᱟ ᱫᱟᱜ ᱛᱷᱤᱨ ᱜᱮ ᱵᱟᱭ ᱛᱷᱤᱨᱮᱜᱼᱟ᱾ ᱫᱟᱜ ᱮ ᱛᱷᱤᱨ ᱞᱮᱠᱷᱟᱱ ᱤᱧ ᱦᱚᱸ ᱜᱚᱰᱟ ᱥᱮᱫ ᱤᱧ ᱥᱮᱱᱚᱜᱼᱟ᱾ 7ᱴᱟ 8ᱴᱟ ᱡᱟᱦᱟᱸ ᱛᱤ ᱨᱮᱜᱮ ᱛᱷᱤᱨᱟ ᱜᱚᱰᱟ ᱫᱚᱧ ᱥᱮᱱᱚᱜ ᱜᱮᱭᱟ ᱛᱟᱵᱚᱱ ᱦᱟᱸᱜ᱾ ᱡᱟᱦᱟᱸ ᱛᱤᱱᱟᱹᱜ ᱫᱟᱜ ᱜᱮ ᱧᱩᱨ ᱨᱮᱦᱚᱸ, ᱚᱱᱟ ᱯᱮᱱᱰᱮᱞ ᱪᱮᱛᱟᱱ ᱨᱮ ᱥᱤᱴᱟᱹ ᱠᱚ ᱠᱚᱨᱟᱣ ᱵᱟᱲᱟ ᱠᱟᱛᱮᱫ ᱫᱚ ᱱᱟᱦᱟᱜ ᱤᱧ ᱨᱩᱣᱟᱹᱲ ᱜᱮᱭᱟ᱾ ᱟᱵᱟᱨ ᱡᱩᱥ ᱤᱧ ᱵᱮᱱᱟᱣ ᱩᱛᱟᱹᱨᱮᱜᱼᱟ ᱛᱚᱵᱮ᱾ ᱦᱳᱭ᱾ ᱟᱨ ᱱᱩᱭ ᱫᱚ ᱯᱮᱲᱟ ᱦᱚᱲ ᱠᱟᱱᱟ ᱱᱟᱦᱟᱜ, ᱥᱮᱛᱟᱜ ᱥᱮᱛᱟᱜ ᱦᱤᱨᱤ ᱵᱟᱲᱟ ᱞᱮᱠᱷᱟᱡ ᱫᱚ ᱦᱳᱭ ᱥᱮ? ᱦᱳᱭ, ᱴᱷᱤᱠ ᱜᱮᱭᱟ᱾ ᱦᱳᱭ᱾ ᱟᱫᱚ ᱴᱷᱤᱠ ᱜᱮᱭᱟ ᱛᱟᱵᱚᱱ, ᱤᱧ ᱦᱚᱸ ᱱᱤᱛᱚᱜ ᱡᱩᱥ ᱤᱧ ᱵᱮᱱᱟᱣ ᱩᱛᱟᱹᱨ ᱞᱮᱜᱮ᱾ ᱟᱨ ᱦᱚᱸ ᱱᱟᱜ ᱞᱟᱭᱤᱱ ᱠᱚ ᱠᱚᱴᱟᱣ ᱟᱠᱟᱱ ᱠᱷᱟᱱᱤᱧ ᱢᱩᱥᱠᱤᱞᱚᱜᱼᱟ᱾ ᱜᱮᱫ ᱠᱟᱛᱮᱫ ᱡᱚᱛᱚᱧ ᱨᱮᱰᱤ ᱟᱠᱟᱜᱼᱟ, ᱢᱟᱱᱮ ᱡᱩᱥ ᱤᱧ ᱵᱮᱱᱟᱣ ᱜᱚᱫᱟ ᱢᱮᱱᱛᱮ ᱞᱟᱭᱤᱱ ᱠᱚᱴᱟᱭᱮᱱᱟ ᱛᱟᱵᱚᱱ᱾ ᱟᱫᱚ ᱱᱤᱛᱚᱜ ᱞᱟᱭᱤᱱ ᱦᱮᱡ ᱟᱠᱟᱱᱟ, ᱱᱤᱛᱚᱜ ᱤᱧ ᱵᱮᱱᱟᱣ ᱩᱛᱟᱹᱨᱟ᱾ ᱠᱷᱟᱹᱞᱤ ᱱᱚᱣᱟ ᱧᱮᱞᱮ ᱨᱟᱥᱟ ᱠᱟᱹᱴᱤᱡ ᱤᱧ ᱮᱢ ᱧᱚᱜᱟᱜᱼᱟ᱾ ᱟᱨ ᱱᱚᱜᱼᱚᱭ ᱱᱚᱣᱟ ᱱᱟᱦᱟᱜ ᱤᱧ ᱮᱢᱟᱜᱼᱟ ᱛᱟᱵᱚᱱ, ᱱᱚᱜᱼᱚᱭ ᱱᱚᱣᱟ ᱪᱮᱫ ᱠᱚ ᱢᱮᱱᱟ, ᱡᱟᱸᱡᱤᱨ᱾ ᱟᱨ ᱱᱚᱣᱟ ᱪᱷᱳᱞᱟ ᱫᱚ ᱥᱮᱛᱟᱜ ᱤᱧ ᱟᱭᱳ ᱞᱚᱦᱚᱫ ᱟᱠᱟᱫᱼᱟ, ᱟᱨ ᱦᱚᱞᱟᱱᱟᱜ ᱪᱷᱳᱞᱟ ᱞᱚᱦᱚᱫ ᱜᱤᱧ ᱞᱟᱜᱟᱣ ᱠᱮᱫᱼᱟ ᱛᱟᱵᱚᱱ᱾ ᱦᱚᱞᱟᱱᱟᱜ ᱪᱷᱳᱞᱟ ᱞᱚᱦᱚᱫ ᱤᱧ ᱞᱟᱜᱟᱣ ᱠᱟᱜᱼᱟ᱾ ᱟᱨ ᱱᱚᱣᱟ ᱪᱷᱳᱞᱟ ᱫᱚ ᱱᱟᱦᱟᱜ ᱵᱟᱹᱧ ᱞᱟᱜᱟᱣᱟ ᱱᱤᱛᱚᱜ ᱫᱚ ᱛᱟᱵᱚᱱ, ᱠᱷᱟᱹᱞᱤ ᱚᱱᱟ ᱪᱮᱛᱟᱱ ᱨᱮ ᱯᱮᱭᱟ ᱡᱟᱦᱟᱸ ᱧᱮᱞᱚᱜ ᱠᱟᱱᱟ ᱡᱟᱸᱡᱤᱨ ᱪᱮ ᱪᱮᱫ ᱠᱚ ᱢᱮᱱᱟ, ᱚᱱᱟ ᱱᱟᱦᱟᱜ ᱤᱧ ᱞᱟᱜᱟᱣᱟ᱾ ᱟᱨ ᱫᱟᱜ ᱠᱟᱹᱴᱤᱡ ᱤᱧ ᱞᱟᱜᱟᱣᱟ ᱛᱟᱵᱚᱱ, ᱟᱨ ᱡᱩᱥ ᱱᱟᱦᱟᱜ ᱤᱧ ᱵᱮᱱᱟᱣ ᱩᱛᱟᱹᱨᱟ᱾ ᱟᱨ ᱤᱧ ᱠᱷᱚᱱᱟᱜ ᱦᱩᱰᱤᱧᱤᱡ ᱦᱚᱸ ᱫᱟᱜ ᱞᱩᱭ ᱥᱮᱱ ᱞᱮᱱᱟ ᱪᱟᱛᱚᱢ ᱠᱚ ᱤᱭᱟᱹ ᱵᱟᱲᱟ ᱠᱟᱛᱮᱫ᱾ ᱯᱩᱨᱟᱹ ᱠᱟᱹᱢᱤ ᱨᱮᱜᱮ ᱢᱮᱱᱟᱭᱟ ᱤᱧ ᱠᱷᱚᱱᱟᱜ ᱦᱩᱰᱤᱧ ᱵᱤᱴᱤ ᱦᱚᱸ᱾ ᱟᱨ ᱜᱨᱟᱭᱱᱰᱟᱨ ᱢᱮᱥᱤᱱ ᱦᱟᱸᱜ ᱱᱚᱜᱼᱚ ᱱᱚᱝᱠᱟ ᱪᱟᱹᱞᱩ ᱟᱠᱟᱱᱟ᱾ ᱞᱟᱭᱤᱱ ᱠᱚ ᱟᱞᱚ ᱠᱚᱴᱟᱜ ᱢᱟ ᱛᱟᱵᱚᱱ, ᱵᱟᱠᱷᱟᱱ ᱟᱨᱦᱚᱸ ᱢᱩᱥᱠᱤᱞ ᱜᱮ᱾ ᱟᱨ ᱟᱭᱳ ᱫᱚ ᱵᱟᱲᱜᱮ ᱥᱮᱫ ᱠᱷᱚᱱᱟᱜ ᱦᱮᱡ ᱮᱱᱟ᱾ ᱪᱮᱫ ᱟᱲᱟᱜ ᱠᱚᱪᱚᱝ ᱟᱨᱦᱚᱸᱭ ᱟᱹᱜᱩ ᱛᱚᱨᱟ ᱟᱠᱟᱜᱼᱟ᱾ ᱭᱳ, ᱪᱮᱫ ᱟᱲᱟᱜ ᱮᱢ ᱟᱹᱜᱩ ᱠᱮᱜᱼᱟ? ᱠᱚᱸᱦᱰᱟ ᱟᱲᱟᱜ ᱠᱟᱱᱟ ᱯᱟᱞᱮᱫ᱾ ᱨᱚᱲ ᱠᱚᱫᱚ ᱱᱟᱜ ᱱᱚᱣᱟ ᱤᱭᱟᱹᱛᱮ ᱛᱟᱵᱚᱱ ᱵᱟᱭ ᱟᱸᱡᱚᱢ ᱴᱷᱤᱠᱟᱹᱭᱮᱫᱼᱟ ᱯᱟᱞᱮᱫ᱾ ᱟᱨ ᱫᱟᱜ ᱢᱟ ᱛᱟᱵᱚᱱ ᱟᱹᱰᱤ ᱠᱮᱴᱮᱡ ᱜᱮ, ᱵᱟᱹᱭ ᱵᱟᱹᱭ ᱛᱮ ᱛᱟᱹᱦᱩ ᱧᱩᱨ ᱤᱫᱤᱜ ᱫᱚ᱾ ᱥᱮᱱ ᱫᱟᱲᱮᱭᱟᱜ ᱟᱹᱧ ᱪᱮ ᱵᱟᱝ ᱜᱚᱰᱟ ᱫᱚ? ᱢᱟᱱᱮ ᱦᱚᱞᱟ ᱜᱚᱴᱟ ᱥᱤᱧᱮ ᱧᱩᱨ ᱠᱮᱜᱼᱟ, ᱜᱚᱴᱟ ᱧᱤᱫᱟᱹᱭ ᱧᱩᱨ ᱠᱮᱜᱼᱟ, ᱢᱟᱱᱮ ᱧᱩᱨᱮᱜᱼᱟᱭ ᱛᱷᱤᱨᱮᱜᱼᱟᱭ, ᱧᱩᱨᱮᱜᱼᱟᱭ ᱛᱷᱤᱨᱮᱜᱼᱟᱭ᱾ ᱟᱨ ᱱᱤᱭᱩᱡᱽ ᱠᱚᱨᱮ ᱢᱟ ᱱᱟᱦᱟᱜ ᱧᱮᱞ ᱵᱟᱲᱟ ᱦᱩᱭᱩᱜ ᱠᱟᱱ ᱜᱮᱭᱟ ᱛᱟᱵᱚᱱ, ᱡᱟᱹᱯᱩᱫ ᱱᱟᱦᱟᱜ ᱢᱮᱱᱟᱜ ᱜᱮᱭᱟ᱾ ᱮᱱᱠᱷᱟᱱ ᱦᱟᱸᱜ ᱯᱟᱠᱟᱯᱟᱠᱤ ᱟᱨᱦᱚᱸ 2-3 ᱫᱤᱱ ᱱᱟᱦᱟᱜ ᱫᱟᱜ ᱮ ᱧᱩᱨ ᱜᱮ ᱞᱮᱠᱟ ᱱᱟᱦᱟᱜ ᱵᱩᱡᱷᱟᱹᱜ ᱠᱟᱱᱟ᱾ ᱭᱳ, ᱱᱤᱛᱚᱜ ᱫᱚ ᱠᱚᱸᱦᱰᱟ ᱟᱲᱟᱜ ᱵᱚ ᱩᱛᱩᱭᱟ ᱪᱮ ᱪᱮᱫ? ᱵᱟᱭ ᱟᱸᱡᱚᱢ ᱴᱷᱤᱠᱟᱹᱜ ᱠᱟᱱᱟ ᱛᱟᱵᱚᱱ᱾ ᱚᱱᱟ ᱫᱚ ᱩᱱᱤ ᱯᱮᱲᱟ ᱦᱚᱲᱮ ᱮᱢᱟᱭ ᱞᱟᱹᱜᱤᱫ ᱮ ᱥᱤᱫ ᱟᱹᱜᱩ ᱠᱮᱜᱼᱟ᱾ ᱦᱩᱭᱱᱟ ᱯᱟᱞᱮᱫ ᱛᱟᱵᱚᱱ᱾ ᱦᱩᱭᱱᱟ ᱯᱟᱞᱮᱫ ᱡᱩᱥ ᱠᱚᱦᱚᱸ᱾ ᱟᱹᱰᱤ ᱜᱷᱟᱹᱲᱤᱡ ᱴᱟᱭᱤᱢ ᱦᱩᱭᱮᱱᱟ᱾ ᱵᱟᱵᱟ, ᱯᱩᱨᱟᱹ ᱨᱮᱰᱤ ᱩᱛᱟᱹᱨ ᱮᱱᱟ ᱛᱟᱵᱚᱱ ᱡᱩᱥ ᱠᱚᱫᱚ᱾ ᱫᱟᱜ ᱱᱟᱥᱮᱱᱟᱜ ᱠᱚᱢ ᱧᱚᱜ ᱮᱱᱟ, ᱚᱱᱟᱛᱮ ᱠᱟᱹᱴᱤᱡ ᱱᱟᱥᱮᱱᱟᱜ ᱱᱚᱣᱟ ᱠᱚᱨᱮ ᱞᱟᱴᱷᱟᱭᱮᱱᱟ ᱛᱟᱵᱚᱱ᱾ ᱟᱨ ᱠᱚᱢ ᱫᱷᱟᱨᱟ ᱫᱟᱜ ᱤᱧ ᱮᱢ ᱧᱚᱜᱟᱜ ᱠᱟᱹᱴᱤᱡ ᱛᱩᱞᱩᱡ, ᱟᱨ ᱫᱚᱦᱲᱟᱧ 1 ᱢᱤᱱᱤᱴ ᱜᱟᱱᱤᱧ ᱜᱨᱟᱭᱤᱱᱰᱚᱨᱟ, ᱟᱨ ᱤᱱᱟᱹ ᱯᱚᱨᱮ ᱦᱩᱭ ᱩᱛᱟᱹᱨᱚᱜᱼᱟ ᱛᱟᱵᱚᱱ ᱦᱟᱸᱜ ᱡᱩᱥ ᱫᱚ ᱛᱮᱦᱮᱧᱟᱜ ᱫᱚ᱾ ᱟᱨ ᱡᱩᱥ ᱦᱚᱸ ᱵᱮᱱᱟᱣ ᱠᱟᱛᱮ ᱨᱮᱰᱤ ᱩᱛᱟᱹᱨ ᱦᱩᱭᱱᱟ ᱛᱟᱵᱚᱱ, ᱠᱷᱟᱹᱞᱤ ᱱᱤᱛᱚᱜ ᱧᱩ ᱜᱮ ᱵᱟᱹᱠᱤ ᱢᱮᱱᱟᱜᱼᱟ᱾ ᱟᱨ ᱞᱟᱭᱤᱱ ᱦᱚᱸ ᱠᱚᱴᱟ ᱜᱚᱫ ᱮᱱᱟ ᱛᱟᱵᱚᱱ, ᱢᱟᱱᱮ ᱯᱟᱠᱷᱟᱯᱟᱠᱷᱤ 1 ᱠᱮ 2 ᱢᱤᱱᱤᱴ ᱜᱟᱱ ᱦᱩᱭᱱᱟ, ᱠᱟᱹᱴᱤ ᱜᱚᱫ ᱮᱱᱟ ᱠᱚᱨᱮᱱᱴ᱾ ᱵᱷᱟᱜᱮ ᱤᱱᱟᱹᱜ ᱛᱮ ᱜᱨᱟᱭᱤᱱᱰᱚᱨ ᱢᱮᱥᱤᱱ ᱛᱤᱧ ᱦᱩᱭ ᱜᱚᱫ ᱠᱮᱫ, ᱵᱟᱠᱷᱟᱱ ᱩᱱᱟᱹᱜ ᱱᱚᱣᱟ ᱡᱩᱥ ᱦᱚᱸ ᱵᱟᱹᱧ ᱧᱩ ᱫᱟᱲᱮᱭᱟᱜᱼᱟ ᱛᱮᱦᱮᱧ ᱫᱚ᱾ ᱟᱨ ᱛᱤᱱ ᱨᱮ ᱪᱚᱝ ᱱᱟᱦᱟᱜ ᱱᱤᱛᱚᱜ ᱞᱟᱭᱤᱱ ᱦᱤᱡᱩᱜᱼᱟ, ᱜᱮᱨᱮᱱᱴᱤ ᱵᱟᱹᱪᱩᱜᱼᱟ᱾ ᱟᱨ ᱱᱚᱜᱼᱚ ᱱᱚᱝᱠᱟ ᱫᱟᱜ ᱮ ᱧᱩᱨᱮᱜᱼᱟ ᱟᱨ ᱦᱩᱰᱩᱨ ᱦᱚᱸ ᱢᱤᱫ ᱫᱷᱟᱣ ᱦᱩᱰᱩᱨ ᱜᱚᱫ ᱠᱮᱜᱼᱟ ᱛᱟᱵᱚᱱ, ᱚᱱᱟ ᱦᱤᱥᱟᱹᱵ ᱛᱮᱜᱮ ᱯᱟᱞᱮ ᱞᱟᱭᱤᱱ ᱫᱚ ᱠᱟᱹᱴᱤᱭᱮᱱᱟ᱾ ᱟᱨ ᱟᱭᱳ ᱪᱟᱹᱲᱤ ᱨᱮ ᱢᱮᱱᱟᱭᱟ, ᱪᱮᱫ ᱪᱚᱝ ᱩᱱᱤ ᱠᱟᱹᱢᱤ ᱨᱮᱜᱮ ᱢᱮᱱᱟᱭᱟ᱾ ᱟᱨ ᱱᱤᱛᱚᱜ ᱤᱧ ᱫᱩᱞ ᱩᱛᱟᱹᱨᱟ ᱤᱧᱟᱹᱜ ᱡᱩᱥ᱾ ᱟᱨ ᱱᱤᱛᱚᱜ ᱫᱚ ᱧᱩ ᱩᱛᱟᱹᱨ ᱞᱮᱜᱮ ᱛᱟᱵᱚᱱ᱾ ᱟᱹᱰᱤ ᱛᱟᱜᱲᱟ ᱜᱮ ᱵᱩᱡᱷᱟᱹᱣ ᱮᱱᱟ ᱛᱟᱵᱚᱱ ᱛᱮᱦᱮᱧᱟᱜ ᱡᱩᱥ ᱦᱚᱸ, ᱥᱤᱵᱤᱞ ᱜᱮ ᱞᱮᱲᱮᱢ ᱞᱮᱲᱮᱢ᱾ ᱟᱨ ᱵᱟᱵᱟᱣᱟᱜ ᱡᱩᱥ ᱦᱚᱸ ᱱᱤᱛᱚᱜ ᱫᱚᱧ ᱟᱹᱜᱩ ᱩᱛᱟᱹᱨᱟᱫ ᱛᱟᱭᱟ᱾ ᱟᱨ ᱵᱟᱵᱟᱣᱟᱜ ᱡᱩᱥ ᱫᱚ ᱠᱚᱢ ᱧᱚᱜ ᱮᱱᱟ ᱛᱟᱵᱚᱱ, ᱤᱧᱟᱹᱜ ᱫᱚ ᱯᱩᱨᱟᱹᱯᱩᱨᱤ ᱢᱤᱫ ᱜᱤᱞᱟᱹᱥ ᱦᱩᱭᱱᱟ, ᱵᱟᱵᱟᱣᱟᱜ ᱫᱚ ᱠᱚᱢ ᱮᱱᱟ᱾ ᱦᱮᱸ ᱵᱟ, ᱟᱞᱚᱢ ᱟᱹᱲᱤᱥᱚᱜᱼᱟ, ᱦᱳᱭ ᱪᱮ? ᱦᱚᱸ, ᱴᱷᱤᱠ ᱜᱮᱭᱟ᱾ ᱢᱤᱫ ᱜᱤᱞᱟᱹᱥ ᱵᱟᱭ ᱦᱩᱭ ᱞᱮᱱᱟ᱾ ᱦᱮᱸ, ᱦᱮᱸ᱾ ᱦᱳᱭ᱾ ᱟᱨ ᱟᱭᱳ ᱱᱟ ᱟᱹᱲᱤᱥᱚᱜ ᱠᱟᱱᱟ ᱯᱟᱞᱮᱱ, ᱟᱭᱳ ᱡᱩᱥ ᱵᱟᱞᱟ ᱮᱢᱟᱭ ᱠᱟᱱᱟ ᱫᱤᱱ ᱜᱮ᱾ ᱩᱱᱤ ᱮᱢ ᱦᱩᱭᱩᱜᱼᱟ, ᱩᱱᱤ ᱦᱚᱸ᱾ ᱟᱨ ᱟᱭᱳ ᱫᱚ, ᱭᱳ, ᱪᱮᱫ ᱮᱢ ᱪᱚᱸᱫᱟ ᱟᱠᱟᱜᱼᱟ? ᱚ, ᱟᱢ ᱫᱚ ᱪᱟᱢ ᱧᱩᱭᱟ ᱛᱚᱵᱮ? ᱟᱢ ᱫᱚ ᱡᱩᱥ ᱵᱟᱹᱞᱤᱧ ᱮᱢᱟᱢ ᱠᱟᱱ ᱫᱚ, ᱚᱱᱟᱛᱮ ᱪᱟᱢ ᱧᱩᱭᱮᱫᱼᱟ᱾ ᱟᱞᱚᱢ ᱟᱹᱲᱤᱥᱚᱜᱼᱟ᱾ ᱦᱳᱭ, ᱡᱩᱥ ᱵᱟᱹᱞᱤᱧ ᱮᱢᱟᱢ ᱠᱟᱱᱟ, ᱟᱞᱚᱢ ᱟᱹᱲᱤᱥᱚᱜᱼᱟ ᱭᱳ᱾ ᱵᱟᱭ ᱟᱸᱡᱚᱢ ᱴᱷᱤᱠᱟᱹᱭᱟ ᱯᱟᱞᱮ ᱱᱚᱣᱟ ᱫᱟᱜ ᱡᱟᱹᱯᱩᱫ ᱛᱮ᱾ ᱦᱳᱭ ᱵᱟᱵᱟ, ᱧᱩᱭ ᱢᱮᱥᱮ, ᱪᱮᱫ ᱞᱮᱠᱟᱢ ᱧᱩᱭᱮᱫᱼᱟ? ᱯᱩᱨᱟᱹ ᱛᱟᱝ ᱦᱟᱺᱰᱤᱢ ᱧᱩ ᱠᱮᱫ ᱞᱮᱠᱟᱢ ᱧᱩ ᱠᱮᱫ ᱫᱚ ᱵᱟᱝ? ᱚᱱᱟ ᱤᱝᱞᱤᱥ ᱯᱟᱹᱨᱣᱟᱹ ᱧᱩ ᱞᱮᱠᱟ ᱧᱩᱭ ᱢᱮ, ᱤᱝᱞᱤᱥ ᱯᱟᱹᱨᱣᱟᱹ᱾ ᱦᱚᱸ, ᱚᱱᱠᱟ ᱧᱩ ᱦᱩᱭᱩᱜᱼᱟ, ᱵᱤᱰᱟᱹᱣᱮᱫᱼᱟ ᱟᱫᱚ᱾ ᱞᱟᱡᱟᱜ ᱠᱟᱱᱟ, ᱠᱮᱢᱨᱟ ᱟᱠᱟᱫ ᱛᱮᱫᱚᱧ ᱵᱟᱵᱟ, ᱞᱟᱡᱟᱜ ᱠᱟᱱᱟ ᱯᱟᱞᱮ᱾ ᱦᱮᱸ? ᱧᱩ ᱜᱮ ᱫᱚᱨᱠᱟᱨᱚᱜ ᱠᱟᱱᱟ, ᱞᱟᱡᱟᱣ ᱫᱚ ᱵᱟᱝ᱾ ᱟᱨ ᱢᱤᱫ ᱜᱤᱞᱟᱹᱥ, ᱟᱨ ᱢᱤᱫ ᱜᱤᱞᱟᱹᱥ ᱧᱩᱭᱟ᱾ ᱟᱹᱰᱤ ᱛᱟᱜᱲᱟᱢ ᱧᱩᱭᱮᱫᱼᱟ ᱵᱟ? ᱯᱩᱨᱟᱹ ᱵᱚᱰᱤ ᱵᱮᱱᱟᱣ ᱩᱛᱟᱹᱨᱚᱜ ᱛᱟᱢ᱾ ᱦᱳᱭ, ᱦᱳᱭ᱾ ᱢᱟ ᱛᱚᱵᱮ ᱧᱩᱭ ᱢᱮ ᱟᱨᱟᱢ ᱥᱮ᱾ ᱦᱳᱭ᱾ ᱟᱨ ᱛᱟᱵᱚᱱ ᱱᱟᱥᱮᱱᱟᱜ ᱜᱮ ᱫᱟᱜ ᱮ ᱛᱷᱤᱨ ᱞᱟᱜ ᱪᱮ ᱵᱟᱝᱟ, ᱟᱹᱰᱤ ᱛᱩᱨᱟᱹᱛ ᱤᱧ ᱥᱮᱴᱮᱨ ᱩᱛᱟᱹᱨ ᱮᱱᱟ ᱟᱞᱮ ᱟᱹᱛᱩ ᱜᱚᱰᱟ᱾ ᱟᱨ ᱴᱟᱭᱤᱢ ᱱᱤᱛᱚᱜ ᱥᱟᱰᱮ ᱠᱟᱱᱟ 7:47, ᱟᱨ ᱠᱤᱪᱷᱩ ᱜᱷᱟᱹᱲᱤᱡ ᱯᱚᱨᱮ ᱠᱷᱟᱱ 8ᱴᱟ ᱥᱟᱰᱮᱭᱟ᱾ ᱟᱨ ᱫᱟᱜ ᱢᱟ ᱛᱟᱵᱚᱱ ᱧᱩᱨᱮᱫ ᱜᱮᱭᱟ ᱱᱤᱛᱚᱜ ᱦᱚᱸ ᱢᱤᱫᱴᱟᱜ ᱵᱟᱨᱭᱟ ᱡᱷᱤᱯᱤᱨ ᱡᱷᱤᱯᱤᱨ᱾ ᱟᱨ ᱛᱮᱦᱮᱧᱟᱜ ᱢᱳᱥᱚᱢ ᱯᱟᱜᱚ ᱫᱚ ᱱᱟᱦᱟᱜ ᱱᱚᱜᱼᱚᱭ ᱱᱚᱝᱠᱟ ᱛᱟᱵᱚᱱ, ᱟᱨ ᱛᱮᱦᱮᱧ ᱫᱚ ᱱᱟᱦᱟᱜ ᱫᱟᱜ ᱜᱚᱴᱟ ᱥᱮᱫ ᱧᱩᱨ ᱞᱮᱠᱟ ᱵᱩᱡᱷᱟᱹᱜ ᱠᱟᱱᱟ᱾ ᱟᱫᱚ ᱱᱚᱣᱟ ᱯᱮᱱᱰᱮᱞ ᱪᱮᱛᱟᱱ ᱨᱮᱜᱮ ᱱᱟᱦᱟᱜ ᱥᱴᱨᱮᱪᱤᱝ ᱮᱠᱥᱟᱨᱥᱟᱭᱤᱡᱽ ᱠᱚ ᱱᱟᱦᱟᱜ ᱠᱚᱨᱟᱣ ᱵᱟᱲᱟ ᱧᱚᱜ ᱦᱩᱭᱩᱜᱼᱟ ᱛᱟᱵᱚᱱ᱾ ᱟᱨ ᱦᱟᱱᱛᱮ ᱠᱚᱢᱟ ᱫᱟᱜ ᱵᱟᱡᱟᱣ ᱜᱚᱫ ᱮᱱ ᱜᱮᱭᱟ᱾ ᱟᱫᱚ ᱱᱮᱜᱼᱮ ᱱᱮᱛᱮ ᱜᱮ ᱱᱟᱦᱟᱜ ᱫᱟᱜ ᱵᱟᱭ ᱵᱟᱡᱟᱣ ᱠᱟᱱᱟ, ᱱᱮᱜᱼᱮ ᱱᱮᱛᱮ ᱨᱮᱜᱮ ᱱᱟᱦᱟᱜ ᱤᱧ ᱠᱚᱨᱟᱣᱟ ᱛᱟᱵᱚᱱ ᱥᱴᱨᱮᱪᱤᱝ ᱠᱚ ᱱᱟᱦᱟᱜ, ᱤᱭᱟᱹ ᱠᱚ ᱱᱟᱦᱟᱜ, ᱥᱤᱴᱟᱯ ᱠᱚ ᱱᱟᱦᱟᱜ, ᱥᱠᱤᱯᱤᱝ ᱠᱚ ᱱᱟᱦᱟᱜ᱾ ᱟᱨ ᱵᱮᱰᱤ ᱢᱚᱥᱛᱨᱚ ᱥᱟᱢᱟᱱ ᱠᱚᱧ ᱟᱹᱜᱩ ᱥᱮᱴᱮᱨ ᱩᱛᱟᱹᱨ ᱜᱚᱫ ᱟᱠᱟᱜᱼᱟ᱾ ᱯᱟᱠᱟ ᱯᱟᱠᱤ 1 ᱜᱷᱚᱱᱴᱟ ᱜᱟᱱᱤᱧ ᱠᱚᱨᱟᱣ ᱤᱧ ᱢᱮᱱᱮᱫ ᱛᱟᱦᱮᱸ ᱫᱚ, ᱡᱟᱹᱥᱛᱤ ᱜᱷᱟᱹᱲᱤᱡ ᱫᱚ ᱱᱟᱦᱟᱜ ᱵᱟᱝᱟ ᱛᱟᱵᱚᱱ᱾ ᱟᱨ ᱵᱟᱨᱭᱟ ᱡᱟᱹᱨᱥᱤᱧ ᱟᱹᱜᱩ ᱟᱠᱟᱫ, ᱱᱚᱣᱟ ᱟᱨᱟᱜᱟᱜ, ᱱᱚᱣᱟ ᱯᱩᱸᱰᱟᱜ ᱠᱟᱱᱟ᱾ ᱟᱫᱚ ᱚᱠᱟ ᱡᱟᱹᱨᱥᱤᱧ ᱦᱚᱨᱚᱜᱟ, ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱲᱟᱭ ᱧᱚᱜ ᱦᱚᱪᱚᱧᱟ, ᱟᱨ ᱵᱟᱠᱷᱟᱱ ᱱᱟᱦᱟᱜ ᱤᱧ ᱦᱚᱨᱚᱜ ᱜᱮ ᱫᱚ ᱱᱟᱦᱟᱜ ᱯᱮ ᱧᱮᱞᱤᱧ ᱜᱮᱭᱟ ᱱᱟᱦᱟᱜ ᱛᱟᱵᱚᱱ᱾ ᱟᱨ ᱱᱚᱣᱟ ᱵᱩᱴ ᱢᱟ ᱱᱟᱦᱟᱜ ᱯᱮ ᱧᱮᱞ ᱟᱠᱟᱫ ᱜᱮᱭᱟ, ᱱᱚᱣᱟ ᱢᱟ ᱱᱟᱦᱟᱜ ᱥᱠᱤᱯᱤᱝ ᱠᱟᱱᱟ, ᱱᱚᱣᱟ ᱛᱷᱮᱨᱟᱵᱮᱱᱰ, ᱟᱨ ᱱᱚᱣᱟ ᱫᱚ ᱱᱟᱦᱟᱜ ᱨᱳᱞᱟᱨ᱾ ᱟᱫᱚ ᱴᱷᱤᱠ ᱜᱮᱭᱟ ᱛᱟᱵᱚᱱ, ᱢᱟ ᱤᱧ ᱮᱦᱚᱵ ᱩᱛᱟᱹᱨ ᱞᱮᱜᱮ ᱱᱤᱛᱚᱜ᱾ ᱟᱨ ᱛᱮᱦᱮᱧᱟᱜ ᱯᱨᱮᱠᱴᱤᱥ ᱦᱚᱸ ᱪᱟᱵᱟᱭᱮᱱᱟ, ᱴᱟᱭᱤᱢ ᱥᱟᱰᱮᱭᱮᱱᱟ 9:17 ᱛᱟᱵᱚᱱ᱾ ᱟᱨ ᱛᱮᱦᱮᱧ ᱢᱟ ᱱᱟᱦᱟᱜ ᱚᱱᱮ ᱚᱱᱠᱟ ᱥᱴᱨᱮᱪᱤᱝ, ᱨᱳᱞᱟᱨ ᱥᱯᱤᱱᱤᱝ ᱠᱚᱜᱮ ᱱᱟᱦᱟᱜ ᱠᱚᱨᱟᱣ ᱵᱟᱲᱟ ᱦᱩᱭᱱᱟ᱾ ᱟᱨ ᱛᱮᱦᱮᱧ ᱠᱮᱢᱮᱨᱟ ᱧᱚᱜ ᱠᱤᱫᱤᱧᱟ ᱛᱟᱵᱚᱱ, ᱢᱮᱱᱫᱚ ᱱᱟᱦᱟᱜ ᱥᱟᱢᱤᱨ᱾ ᱥᱟᱢᱤᱨ, ᱦᱟᱱᱛᱮ ᱫᱚ ᱵᱟᱹᱧ ᱵᱟᱲᱟᱭᱟ, ᱥᱟᱢᱤᱨ ᱪᱤᱞᱤ? ᱵᱟᱥᱠᱮ᱾ ᱡᱟᱦᱟᱸ ᱛᱤᱱᱟᱹᱜ ᱮᱢ ᱠᱩᱞᱤᱭᱟ ᱤᱱᱟᱹᱜ ᱜᱮ ᱨᱚᱲᱟ᱾ ᱟᱪᱪᱷᱟ᱾ ᱦᱳᱭ, ᱚᱱᱠᱟ ᱟᱨ ᱜᱮ᱾ ᱪᱮᱫ ᱠᱚᱢ ᱪᱤᱠᱟᱹ ᱵᱟᱲᱟᱭᱟ ᱱᱚᱣᱟ ᱵᱟᱨᱥᱤᱧ? ᱪᱮᱫ ᱦᱚᱸ ᱵᱟᱝ, ᱚᱲᱟᱜ ᱨᱮᱜᱮ ᱫᱩᱲᱩᱵ ᱵᱟᱲᱟ᱾ ᱦᱟᱱᱛᱮ ᱨᱮ ᱵᱟᱹᱫᱽ ᱛᱟᱠᱚ ᱢᱮᱱᱟᱜᱼᱟ, ᱟᱫᱚ ᱮᱱᱛᱮ ᱥᱮᱱ ᱞᱮᱱᱟ, ᱟᱫᱚ ᱨᱩᱣᱟᱹᱲ ᱡᱚᱠᱷᱟᱜ ᱧᱟᱢ ᱦᱩᱭᱱᱟ, ᱟᱫᱚ ᱠᱮᱢᱮᱨᱟ ᱧᱚᱜ ᱠᱤᱫᱤᱧᱟ, ᱟᱹᱰᱤ ᱟᱹᱰᱤ ᱥᱟᱨᱦᱟᱣ ᱜᱮ᱾ ᱟᱨ ᱱᱤᱛᱚᱜ ᱱᱩᱭ ᱵᱟᱠᱷᱟᱨ ᱱᱟᱥᱛᱟ ᱟᱹᱜᱩ ᱥᱮᱱ ᱦᱩᱭ ᱟᱠᱟᱱᱟ ᱠᱤᱱ, ᱟᱨ ᱵᱟᱨᱭᱟ ᱠᱚᱲᱟ ᱟᱹᱜᱩᱭᱟ ᱱᱟᱦᱟᱜ ᱠᱤᱱ᱾ ᱱᱩᱭ ᱠᱮᱢᱮᱨᱟᱢᱮᱱ ᱵᱟᱠᱷᱟᱨ ᱱᱤᱛᱚᱜ ᱡᱚᱢ ᱟᱹᱜᱩ ᱦᱩᱭᱩᱜᱼᱟ, ᱵᱮᱵᱚᱥᱛᱷᱟ ᱦᱩᱭ ᱟᱠᱟᱱᱟ᱾ ᱦᱳᱭ᱾ ᱫᱟᱠᱟ ᱵᱟᱢ ᱡᱚᱢ ᱠᱟᱜ ᱪᱮ? ᱡᱚᱢ ᱠᱟᱜ ᱫᱟᱠᱟ ᱫᱚ᱾ ᱫᱟᱠᱟᱢ ᱡᱚᱢ ᱠᱟᱜ ᱵᱟᱵᱩ ᱥᱮᱛᱟᱜ ᱨᱮ? ᱦᱳᱭ, ᱥᱮᱛᱟᱜ ᱨᱮ᱾ ᱥᱮᱛᱟᱜ ᱨᱮ ᱡᱚᱢ ᱠᱚᱲᱟ ᱠᱟᱱᱟᱢ ᱵᱟ? ᱦᱳᱭ᱾ ᱟᱪᱪᱷᱟ, ᱴᱷᱤᱠ, ᱪᱮᱫ ᱮᱢ ᱧᱮᱞᱮᱫᱼᱟ? ᱦᱳᱭ, ᱠᱚᱴᱚᱠᱞᱤ᱾ ᱠᱚᱴᱚᱠᱞᱤ, ᱟᱪᱪᱷᱟ᱾ ᱟᱨ ᱥᱮᱴᱮᱨ ᱮᱱᱟ ᱛᱟᱵᱚᱱ ᱱᱚᱜᱼᱚᱭ ᱱᱚᱣᱟ ᱜᱮ ᱱᱟᱦᱟᱜ ᱡᱚᱢ᱾ ᱟᱨ ᱥᱮᱛᱟᱜ ᱵᱮᱲᱟ ᱢᱟ ᱱᱚᱣᱟ ᱠᱚᱨᱮ ᱢᱟ ᱛᱟᱵᱚᱱ ᱡᱚᱢ ᱠᱚᱢᱟ ᱵᱟᱭ ᱧᱟᱢᱚᱜ, ᱮᱱᱠᱷᱟᱱ ᱱᱚᱜᱼᱚᱭ ᱱᱚᱣᱟ ᱢᱩᱰᱷᱤ ᱮᱱᱛᱮ ᱨᱮ ᱫᱚᱠᱟᱱ ᱢᱮᱱᱟᱜᱼᱟ, ᱮᱸᱰᱮ ᱠᱷᱚᱱᱟᱜ ᱦᱟᱸᱜ ᱟᱹᱜᱩ ᱦᱩᱭ ᱟᱠᱟᱱᱟ ᱱᱚᱣᱟ ᱢᱩᱰᱷᱤ, ᱢᱟᱱᱮ ᱠᱷᱟᱹᱡᱟᱹᱲᱤ ᱟᱨ ᱢᱤᱠᱥᱪᱚᱨ ᱱᱟᱦᱟᱜ ᱛᱟᱵᱚᱱ, ᱱᱚᱣᱟ ᱜᱮᱞᱮ ᱡᱚᱢ ᱧᱚᱜᱟ ᱢᱤᱫ ᱪᱩᱯᱩᱫ ᱜᱟᱱ ᱠᱟᱛᱮᱫ᱾ ᱱᱮᱛᱟᱨ ᱢᱮᱱᱟᱭ ᱢᱚᱴᱩ᱾ ᱦᱮᱸ᱾ ᱜᱚᱰᱟ ᱵᱟᱭ ᱦᱤᱡᱩᱜᱼᱟ ᱱᱩᱭ ᱢᱟ, ᱟᱨ ᱢᱤᱛᱟᱹᱧᱟ ᱫᱟᱜ ᱫᱤᱱ ᱜᱮ ᱠᱮᱜᱼᱟ, ᱦᱮᱡ ᱦᱤᱡᱩᱜ ᱠᱚᱜᱼᱟ ᱦᱩᱱᱟᱹᱝ, ᱫᱟᱜ ᱠᱮᱜᱼᱟ ᱪᱮ ᱵᱟᱝ? ᱵᱟᱝ, ᱦᱮᱡ ᱫᱚᱢ ᱦᱮᱡ ᱟᱠᱟᱱ ᱜᱮᱭᱟ, ᱦᱳᱭ ᱪᱮ? ᱦᱳᱭ, ᱦᱮᱡ ᱫᱩᱧ ᱦᱮᱡ ᱟᱠᱟᱱ ᱜᱮᱭᱟ, ᱟᱫᱚ ᱵᱟᱭ ᱫᱟᱜ ᱠᱮᱫ ᱠᱷᱟᱱ ᱛᱮ ᱚᱱᱟᱛᱮ ᱵᱟᱹᱧ ᱦᱮᱡ ᱞᱮᱱᱟ᱾ ᱟᱪᱪᱷᱟ᱾ ᱰᱟᱠᱛᱚᱨ᱾ ᱰᱟᱠᱛᱚᱨ ᱢᱩᱫᱤᱭᱟ᱾ ᱟᱫᱚ ᱴᱷᱤᱠ ᱜᱮᱭᱟ, ᱫᱮᱞᱟ, ᱮᱦᱚᱵ ᱩᱛᱟᱹᱨ ᱢᱟ᱾ ᱫᱮᱞᱟ, ᱟᱨ ᱵᱟᱠᱷᱟᱱ ᱫᱚ ᱱᱟᱦᱟᱜ ᱤᱧ ᱫᱚᱧ ᱮᱠᱞᱟ ᱛᱮᱜᱮᱧ ᱪᱟᱵᱟ ᱜᱚᱫ ᱠᱟᱜᱼᱟ, ᱦᱮᱨ ᱪᱟᱵᱟ ᱜᱚᱫ ᱠᱟᱜᱼᱟᱹᱧ᱾ ᱟᱫᱚ ᱤᱧ ᱫᱚ ᱱᱟᱦᱟᱜ ᱵᱟᱹᱧ ᱡᱚᱢᱟ ᱛᱟᱵᱚᱱ ᱱᱤᱛᱚᱜ ᱫᱚ, ᱱᱩᱠᱩ ᱜᱮ ᱱᱟᱦᱟᱜ ᱠᱚ ᱡᱚᱢᱟ᱾ ᱢᱚᱴᱩ, ᱮᱦᱚᱵ ᱢᱮ ᱛᱟᱞᱟᱝ᱾ ᱟᱨ ᱥᱮᱨᱢᱟ ᱨᱮᱫᱚ ᱛᱟᱵᱚᱱ ᱨᱤᱢᱤᱞ ᱫᱚ ᱢᱮᱱᱟᱜ ᱜᱮᱭᱟ, ᱟᱫᱚ ᱫᱟᱜ ᱫᱚ ᱱᱟᱦᱟᱜ ᱛᱷᱤᱨ ᱟᱠᱟᱱ ᱱᱤᱛᱚᱜ ᱫᱚ᱾ ᱟᱨ ᱤᱧ ᱦᱚᱸ ᱱᱤᱛᱚᱜ ᱫᱚ ᱚᱲᱟᱜ ᱤᱧ ᱩᱴᱷᱟᱹᱣ ᱩᱛᱟᱹᱨᱚᱜᱼᱟ, ᱯᱨᱮᱠᱴᱤᱥ ᱠᱚᱦᱚᱸ ᱪᱟᱵᱟᱭᱮᱱᱟ, ᱪᱷᱤᱸᱰᱟᱹᱭᱮᱱᱟ᱾ ᱟᱨ ᱠᱚᱲᱟ ᱠᱚ ᱱᱤᱛᱚᱜ ᱡᱚᱢ ᱠᱚ ᱪᱷᱩᱴᱟᱹᱣ ᱟᱠᱟᱱᱟ᱾ ᱱᱩᱠᱩ ᱫᱚ ᱡᱚᱛᱚ ᱥᱟᱨᱡᱚᱢ ᱴᱚᱞᱟ ᱨᱮᱱ ᱠᱟᱱᱟ ᱠᱚ ᱱᱟᱦᱟᱜ, ᱢᱮᱱᱫᱚ ᱱᱟᱦᱟᱜ ᱱᱚᱣᱟ ᱴᱚᱞᱟ ᱱᱟᱦᱟᱜ, ᱱᱚᱣᱟ ᱴᱚᱞᱟ ᱨᱮᱱ ᱠᱟᱱᱟ ᱠᱚ ᱱᱩᱠᱩ ᱡᱚᱛᱚ, 1, 2, 3, 4, 5᱾ ᱟᱨ ᱱᱩᱭ ᱫᱚ ᱱᱟᱦᱟᱜ ᱦᱟᱱᱮ ᱠᱟᱫᱚᱬᱮ ᱴᱚᱞᱟ, ᱢᱮᱱᱫᱚ ᱱᱟᱦᱟᱜ ᱢᱟᱨᱟᱝ ᱴᱚᱞᱟ᱾ ᱟᱨ ᱠᱟᱫᱚᱬᱮ ᱟᱨ ᱥᱟᱨᱡᱚᱢ ᱴᱚᱞᱟ ᱫᱚ ᱱᱟᱦᱟᱜ ᱢᱤᱫᱴᱟᱜ ᱟᱹᱛᱩ ᱜᱮ ᱱᱟᱦᱟᱜ᱾ ᱟᱫᱚ ᱢᱟᱱᱮ ᱰᱩᱝᱨᱤ ᱱᱚᱣᱟ ᱯᱟᱥᱴᱟ ᱮᱱᱛᱮ ᱱᱟᱦᱟᱜ ᱱᱚᱣᱟ ᱫᱚ ᱥᱟᱨᱡᱚᱢ ᱴᱚᱞᱟ, ᱵᱟᱠᱷᱟᱱ ᱫᱚ ᱢᱤᱫᱴᱟᱜ ᱡᱟᱦᱮᱨ ᱨᱮᱜᱮ ᱱᱟᱦᱟᱜ ᱞᱮ ᱵᱚᱸᱜᱟ ᱵᱩᱨᱩᱜᱼᱟ ᱛᱟᱵᱚᱱ᱾ ᱟᱫᱚ ᱴᱷᱤᱠ ᱜᱮᱭᱟ ᱛᱟᱵᱚᱱ ᱠᱚᱲᱟ ᱠᱚ, ᱡᱚᱢ ᱯᱮ, ᱤᱧ ᱫᱚᱧ ᱵᱟᱹᱜᱤ ᱟᱯᱮ ᱠᱟᱱᱟ᱾ ᱟᱨ ᱥᱟᱢᱤᱨ ᱛᱮᱦᱮᱧᱮ ᱠᱮᱢᱨᱟ ᱟᱠᱟᱫᱤᱧᱟ, ᱟᱨ ᱫᱚᱲᱦᱟ ᱢᱩᱪᱟᱹᱫ ᱴᱟᱭᱤᱢ ᱨᱤᱧ ᱫᱮᱠᱷᱟᱣ ᱛᱚᱨᱟ ᱧᱚᱜ ᱠᱟᱭ ᱠᱟᱱᱟ᱾ ᱟᱨ ᱱᱤᱛᱚᱜ ᱚᱲᱟᱜ ᱨᱮᱜᱮ ᱢᱮᱱᱟᱢᱟ? ᱦᱳᱭ᱾ ᱚᱠᱟᱨᱮᱢ ᱛᱟᱦᱮᱸ ᱞᱮᱱᱟ ᱯᱚᱨᱮ? ᱱᱚᱰᱮ ᱚᱲᱟᱜ ᱨᱮ, ᱵᱟᱝᱠᱷᱟᱱ ᱠᱚᱴᱚᱠ ᱨᱮᱧ ᱛᱟᱦᱮᱸ ᱫᱟᱲᱮᱭᱟᱜᱼᱟ᱾ ᱠᱚᱴᱚᱠ ᱨᱮ? ᱦᱳᱭ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ ᱛᱚᱵᱮ᱾ ᱢᱚᱴᱩ, ᱦᱮᱸ᱾ ᱢᱟ ᱛᱚᱵᱮ᱾ ᱴᱷᱤᱠ ᱜᱮᱭᱟ᱾ ᱟᱨ ᱛᱟᱵᱚᱱ ᱚᱲᱟᱜ ᱨᱮ ᱵᱩᱴ ᱠᱚᱧ ᱵᱟᱹᱜᱤ ᱦᱚᱴᱚ ᱟᱫᱟ ᱟᱨ ᱰᱟᱭᱨᱮᱠᱴ ᱤᱧ ᱦᱮᱡ ᱮᱱᱟ ᱟᱞᱮ ᱟᱹᱛᱩ ᱪᱷᱚᱠᱚ᱾ ᱟᱨ ᱡᱤᱞ ᱤᱫᱤ ᱱᱟᱦᱟᱜ, ᱱᱚᱰᱮ ᱠᱟᱹᱥᱤ ᱡᱤᱞ ᱤᱧ ᱤᱫᱤ ᱧᱚᱜᱮᱜᱼᱟ ᱛᱟᱵᱚᱱ 500 ᱴᱟᱠᱟ ᱜᱟᱱ ᱱᱟᱦᱟᱜ᱾ ᱟᱨ ᱠᱚᱰᱨᱟ ᱡᱟᱹᱯᱩᱫ ᱮᱫ ᱫᱚ ᱛᱟᱵᱚᱱ, ᱟᱨ ᱱᱚᱣᱟ ᱡᱟᱹᱯᱩᱫ ᱨᱮ ᱠᱟᱹᱴᱤᱡ ᱡᱤᱞ ᱠᱚ ᱡᱚᱢ ᱥᱟᱱᱟ ᱠᱟᱱᱟ, ᱚᱱᱟ ᱦᱤᱥᱟᱹᱵ ᱛᱮᱧ ᱦᱮᱡ ᱟᱠᱟᱱᱟ᱾ ବଢ଼ିଆ ସେ ଦେବ? ହଁ। ପୁରା ବେଶୀ କରି ଦେବ, ହଏ ନା? ହଁ, ପୁରା, ପୁରା। ହଁ। ଆଉ କେମିତି କିଲୋ ତୁମେ ବିକୁଛ? 800 ଟଙ୍କା କେଜି। 800 ଟଙ୍କା କେଜି। ପୁରା ଦେଶୀ ବାଲା ମଟନ ନା? ପୁରା ଦେଶୀ, ଶିମିଳିପାଳ ଖାସି। ଶିମିଳିପାଳ ଖାସି? ᱦᱮᱸ᱾ ᱟᱪᱪᱷᱟ᱾ ᱟᱨ ᱟᱢ ᱛᱤᱱᱟᱹᱜ ᱮᱢ ᱤᱫᱤᱭᱮᱫᱼᱟ? ᱤᱧ ᱫᱚ ᱱᱚᱰᱮᱧ ᱠᱟᱹᱢᱤ ᱠᱟᱱ ᱛᱟᱦᱮᱸᱫ᱾ ᱚᱠᱟᱨᱮ? ᱚ, ᱱᱚᱰᱮ ᱟᱢ ᱫᱚ ᱠᱟᱹᱥᱤ ᱜᱮᱫ, ᱟᱢ ᱫᱚ ᱜᱮᱫ ᱟᱠᱟᱫ? ᱯᱩᱴᱩᱨ ᱵᱟᱞᱟ ᱠᱟᱹᱱᱟᱹᱧ᱾ ᱯᱩᱴᱩᱨ ᱵᱟᱞᱟ? ᱦᱳᱭ᱾ ᱟᱪᱪᱷᱟ᱾ ᱥᱤᱢ ᱯᱩᱴᱩᱨ ᱟᱨ ᱢᱮᱨᱚᱢ ᱯᱩᱴᱩᱨ, ᱚᱱᱟ ᱠᱚᱜᱮ ᱟᱵᱚᱣᱟᱜ ᱠᱟᱹᱢᱤ ᱫᱚ᱾ ᱟᱪᱪᱷᱟ, ᱟᱪᱪᱷᱟ᱾ ᱟᱨ ᱚᱱᱟ ᱫᱚ ᱱᱟᱦᱟᱜ ᱟᱞᱮ ᱪᱷᱚᱠᱚ ᱠᱟᱱᱟ ᱛᱟᱵᱚᱱ, ᱪᱷᱚᱠᱚ ᱦᱚᱸ ᱱᱟᱦᱟᱜ ᱯᱩᱨᱟᱹ ᱥᱩᱱᱥᱟᱱ ᱜᱮ ᱵᱩᱡᱷᱟᱹᱜ ᱠᱟᱱᱟ ᱛᱮᱦᱮᱧ ᱡᱟᱹᱯᱩᱫ ᱦᱤᱥᱟᱹᱵ ᱛᱮ᱾ ᱟᱨ ᱱᱟᱛᱮ ᱱᱚᱣᱟ ᱦᱚᱨ ᱛᱮ ᱱᱟᱦᱟᱜ ᱢᱟ ᱰᱟᱭᱨᱮᱠᱴ ᱥᱮᱱ ᱮᱱᱟ ᱠᱚᱴᱚᱠ, ᱵᱷᱩᱵᱽᱱᱮᱥᱚᱨ, ᱡᱳᱥᱯᱩᱨ, ᱠᱮᱣᱡᱷᱚᱨ, ᱪᱤᱝᱲᱤ ᱟᱹᱛᱩ ᱱᱟᱦᱟᱜ ᱱᱤᱛᱚᱜ ᱱᱮᱠᱥᱴ ᱥᱴᱚᱯᱮᱡᱽ ᱡᱟᱦᱟᱸ ᱪᱷᱚᱠᱚ ᱧᱟᱢᱚᱜ ᱚᱱᱟ ᱫᱚ ᱪᱤᱝᱲᱤ ᱟᱹᱛᱩ᱾ ᱟᱨ ᱱᱚᱜᱼᱚᱭ ᱱᱚᱣᱟ ᱤᱧᱟᱹᱜ ᱜᱟᱹᱰᱤ ᱛᱮᱜᱮᱧ ᱦᱮᱡ ᱮᱱᱟ᱾ ଆଜି କେତେଟା ଖାସି ମାରିଥିଲେ? ଆଜି ତିନିଟା। ତିନିଟା? ଆଉ ଏବେ ମାରବ କି ନାଇଁ? ମାରବା। ଏବେ ଆଉ ଗୋଟେ ମାରବ? ଆଚ୍ଛା। ଟାଇମ୍ କିଛି ହେଇନାହିଁ ନା। ହଁ, ହଁ। ᱟᱨ ᱞᱟᱥᱴ ᱴᱟᱭᱤᱢ ᱦᱤᱥᱟᱹᱵ ᱛᱮ ᱯᱟᱞᱮᱫ ᱪᱮ ᱤᱧ ᱦᱤᱥᱟᱹᱵ ᱛᱮ ᱮᱱᱛᱮ ᱰᱷᱮᱨ ᱫᱷᱟᱨᱟ ᱤᱢᱟᱹᱧ ᱠᱟᱱᱟ, ᱟᱫᱚ ᱢᱚᱱᱮ ᱨᱮ ᱠᱩᱥᱤ ᱫᱷᱟᱨᱟᱧ ᱵᱩᱡᱷᱟᱹᱣᱮᱫᱼᱟ᱾ ଭାଇ, ଏମିତି ହିଁ ଆସିଲେ ମତେ ସବୁଦିନ ଟିକେ ବେଶୀ କରି ହିଁ ଦେବ, ଭାଇନା। ଠିକ୍ ଅଛି। A few moments later. R time ᱥᱟᱰᱮ ᱜᱚᱫ ᱮᱱᱟ 12:44 ᱛᱟᱵᱚᱱ, ᱟᱨ ᱡᱤᱞ ᱠᱚᱦᱚᱸ ᱤᱥᱤᱱ ᱛᱮ ᱴᱟᱭᱤᱢ ᱦᱚᱸ ᱞᱟᱜᱟᱣ ᱧᱚᱜ ᱮᱱ ᱜᱮᱭᱟ᱾ ᱟᱨ ᱤᱧ ᱠᱷᱚᱱᱟᱜ ᱦᱩᱰᱤᱧ ᱵᱤᱴᱤ ᱟᱹᱰᱤ ᱛᱟᱜᱽᱲᱟᱭ ᱤᱥᱤᱱ ᱠᱮᱜᱼᱟ ᱛᱟᱵᱚᱱ, ᱠᱷᱟᱹᱞᱤ ᱥᱚᱸᱫᱷᱟᱲ ᱜᱮ ᱥᱚ ᱠᱟᱱᱟ᱾ ᱱᱚᱜᱼᱚ ᱱᱟ ᱪᱩᱞᱦᱟᱹ ᱨᱮᱱᱟᱜ ᱤᱥᱤᱱ ᱠᱮᱜᱼᱟ᱾ ᱟᱫᱚ ᱡᱤᱞ ᱠᱟᱹᱴᱤᱡ ᱤᱧ ᱫᱮᱠᱷᱟᱣ ᱧᱚᱜ ᱟᱯᱮ ᱠᱟᱱᱟ ᱛᱟᱵᱚᱱ᱾ ᱱᱚᱜᱼᱚᱭ ᱱᱟᱦᱟᱜ ᱠᱟᱹᱥᱤ ᱡᱤᱞ, ᱤᱧ ᱠᱷᱚᱱᱟᱜ ᱦᱩᱰᱤᱧᱤᱡ ᱱᱟᱦᱟᱜ ᱩᱛᱩ ᱟᱠᱟᱫ ᱵᱤᱴᱤ᱾ ᱤᱭᱚ, ᱞᱚᱜᱚᱱ ᱫᱟᱞ ᱟᱹᱜᱩ ᱜᱚᱫ ᱟᱹᱧ ᱢᱮ, ᱟᱹᱰᱤ ᱥᱚᱠᱛᱚ ᱫᱟᱠᱟ ᱨᱮᱸᱜᱮᱡ ᱤᱧ ᱠᱟᱱᱟ᱾ ᱤᱧ ᱡᱤᱞ ᱩᱛᱩ ᱠᱷᱟᱹᱛᱤᱨ ᱛᱮ ᱪᱮᱫ ᱦᱚᱸ ᱵᱟᱹᱧ ᱡᱚᱢ ᱟᱠᱟᱫᱼᱟ᱾ ᱟᱨ ᱟᱭᱳ ᱫᱟᱠᱟᱭ ᱞᱩ ᱜᱚᱫ ᱟᱹᱫᱤᱧᱟ ᱛᱟᱵᱚᱱ᱾ ᱱᱚᱣᱟ ᱫᱚ ᱵᱟᱥᱠᱮ ᱢᱟᱹᱰᱤ ᱫᱟᱠᱟ ᱠᱟᱱᱟ, ᱟᱨ ᱱᱚᱣᱟ ᱫᱚ ᱱᱟᱦᱟᱜ ᱢᱩᱱᱜᱟᱹ ᱟᱲᱟᱜ ᱩᱛᱩ, ᱟᱨ ᱡᱤᱞ ᱩᱛᱩᱭ ᱥᱮᱴᱮᱨ ᱜᱚᱫ ᱟᱹᱫᱤᱧᱟ, ᱠᱟᱹᱥᱤ ᱡᱤᱞ ᱛᱟᱵᱚᱱ᱾ ᱟᱨ ᱱᱚᱜᱼᱚᱭ ᱱᱚᱝᱠᱟ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱟᱹᱰᱤ ᱥᱤᱵᱤᱞ ᱜᱮ, ᱞᱮᱲᱮᱢ ᱞᱮᱲᱮᱢ᱾ ᱟᱫᱚ ᱵᱟᱹᱥᱭᱟᱹᱢ ᱫᱟᱠᱟ ᱫᱚ ᱵᱟᱹᱧ ᱢᱮᱱᱟ ᱛᱟᱵᱚᱱ, ᱢᱟᱡᱟᱱ ᱫᱟᱠᱟ ᱴᱟᱭᱤᱢ ᱨᱮ ᱵᱟᱹᱥᱭᱟᱹᱢ ᱫᱟᱠᱟᱧ ᱡᱚᱢᱮᱜᱼᱟ᱾ ᱱᱚᱜᱼᱚᱭ ᱱᱚᱝᱠᱟ ᱱᱟᱦᱟᱜ ᱟᱹᱰᱤ ᱥᱤᱵᱤᱞ ᱜᱮ ᱛᱟᱵᱚᱱ ᱛᱮᱦᱮᱧ ᱡᱟᱹᱯᱩᱫ ᱞᱮᱠᱟᱱ ᱫᱤᱱ ᱨᱮ᱾ A few moments later. ᱟᱨ ᱱᱤᱛᱚᱜ ᱫᱚ ᱱᱟᱦᱟᱜ ᱛᱟᱵᱚᱱ ᱴᱟᱭᱤᱢ ᱫᱚ ᱥᱟᱰᱮ ᱜᱚᱫ ᱮᱱᱟ 5:42, ᱢᱟᱱᱮ ᱟᱹᱭᱩᱵᱚᱜ ᱪᱮᱛᱟᱱ ᱨᱮ ᱢᱮᱱᱟᱜᱼᱟ᱾ ᱟᱨ ᱮᱱᱟᱝ ᱢᱟ ᱱᱟᱦᱟᱜ ᱚᱱᱮ ᱚᱱᱠᱟ ᱫᱟᱜ ᱠᱚ ᱧᱩᱨ ᱠᱮᱫ ᱛᱮ ᱛᱟᱵᱚᱱ ᱯᱨᱮᱠᱴᱤᱥ ᱦᱚᱸ ᱵᱮᱥ ᱴᱷᱤᱠ ᱵᱟᱝ ᱦᱩᱭ ᱫᱟᱲᱮᱭᱟᱫᱼᱟ᱾ ᱟᱨ ᱱᱤᱛᱚᱜ ᱦᱚᱸ ᱥᱮᱨᱢᱟ ᱨᱮ ᱨᱤᱢᱤᱞ ᱟᱠᱟᱫ ᱜᱮᱭᱟᱭ᱾ ᱟᱫᱚ ᱱᱤᱛᱚᱜ ᱫᱚ ᱱᱟᱦᱟᱜ ᱨᱟᱭᱨᱚᱝᱯᱩᱨ ᱜᱟᱲ ᱵᱟᱡᱟᱨ ᱤᱧ ᱥᱮᱱ ᱧᱚᱜᱚᱜᱼᱟ ᱛᱟᱵᱚᱱ᱾ ᱟᱨ ᱪᱮᱫ ᱞᱟᱹᱠᱛᱤ ᱱᱟᱦᱟᱜ ᱤᱧ ᱥᱮᱱᱚᱜᱼᱟ, ᱚᱱᱟ ᱫᱚ ᱴᱟᱭᱴᱮᱞ ᱧᱮᱞ ᱠᱚᱛᱮ ᱱᱟᱦᱟᱜ ᱯᱮ ᱴᱷᱤᱠᱟᱹᱭᱮᱫ ᱜᱮᱭᱟ ᱛᱟᱵᱚᱱ᱾ ᱟᱫᱚ ᱵᱷᱤᱰᱤᱭᱳ ᱨᱮ ᱡᱚᱲᱟᱣ ᱛᱟᱦᱮᱱ ᱯᱮ, ᱤᱱᱴᱟᱨᱮᱥᱴᱤᱝ ᱵᱷᱤᱰᱤᱭᱳ ᱵᱟᱹᱠᱤ ᱢᱮᱱᱟᱜ ᱜᱮᱭᱟ᱾ ᱟᱨ ᱵᱟᱵᱟ ᱠᱟᱹᱴᱤᱡ ᱤᱧ ᱞᱟᱹᱭ ᱧᱚᱜ ᱟᱭᱟ ᱨᱟᱭᱨᱚᱝᱯᱩᱨ ᱜᱟᱲ ᱵᱟᱡᱟᱨ ᱤᱧ ᱥᱮᱱᱚᱜ ᱠᱟᱱᱟ ᱢᱮᱱᱛᱮ᱾ ᱦᱮᱸ ᱵᱟ? ᱦᱮᱸ? ᱨᱟᱭᱨᱚᱝᱯᱩᱨ ᱤᱧ ᱥᱮᱱᱚᱜ ᱠᱟᱱᱟ᱾ ᱱᱤᱛᱚᱜ? ᱦᱳᱭ᱾ ᱟᱨ ᱪᱮᱫ ᱞᱟᱹᱰᱩ ᱠᱚᱧ ᱟᱹᱜᱩ ᱛᱚᱨᱟ ᱟᱢᱟ? ᱦᱳᱭ, ᱡᱚᱢᱟᱜ ᱜᱮ᱾ ᱫᱤᱱ ᱜᱮ ᱦᱮᱲᱮᱢ ᱞᱟᱹᱰᱩᱧ ᱟᱹᱜᱩᱣᱟᱫ ᱢᱮᱭᱟ, ᱛᱮᱦᱮᱧ ᱫᱚ ᱪᱮᱫ ᱞᱟᱹᱰᱩᱧ ᱟᱹᱜᱩᱣᱟᱢᱟ? ᱚᱱᱟ ᱦᱮᱲᱮᱢᱟᱜ ᱨᱮᱦᱚᱸ᱾ ᱛᱮᱦᱮᱧ ᱫᱚ ᱚᱱᱠᱟᱱᱟᱜ ᱤᱧ ᱟᱹᱜᱩᱭᱟ, ᱢᱟᱱᱮ ᱡᱚᱢ ᱛᱮᱦᱚᱸ ᱟᱞᱚ ᱥᱤᱵᱤᱞ ᱢᱟ᱾ ᱦᱚᱸ, ᱚᱱᱟ ᱦᱚᱸ ᱜᱟᱱᱚᱜ ᱜᱮᱭᱟ᱾ ᱵᱟᱝᱟ, ᱟᱹᱜᱩᱭᱟᱹᱧ, ᱢᱟᱱᱮ ᱵᱮᱥ ᱫᱷᱟᱨᱟᱜ ᱜᱤᱧ ᱟᱹᱜᱩᱭᱟ, ᱦᱮᱲᱮᱢ ᱫᱷᱟᱨᱟᱜ ᱜᱮ᱾ ᱢᱟᱱᱮ ᱢᱟᱲᱟᱝ ᱦᱮᱲᱮᱢ ᱞᱟᱹᱰᱩᱧ ᱟᱹᱜᱩᱭᱟ, ᱚᱱᱟ ᱠᱷᱚᱱᱟᱜ ᱟᱨᱦᱚᱸ ᱰᱚᱵᱚᱞ ᱦᱮᱲᱮᱢᱟᱜ ᱤᱧ ᱟᱹᱜᱩᱭᱟ᱾ ᱦᱚᱸ, ᱦᱚᱸ᱾ ᱟᱨ ᱟᱭᱳ ᱫᱚ ᱚᱠᱟᱭᱱᱟᱭ? ᱩᱱᱤ ᱰᱟᱹᱝᱨᱤ ᱟᱹᱜᱩ ᱪᱟᱞᱟᱣ ᱠᱟᱱᱟ᱾ ᱰᱟᱹᱝᱨᱤ ᱟᱹᱜᱩ ᱥᱮᱱ ᱠᱟᱱᱟ᱾ ᱦᱳᱭ᱾ ᱟᱨ ᱱᱤᱛᱚᱜ ᱫᱚ ᱱᱟᱦᱟᱜ ᱛᱟᱵᱚᱱ ᱵᱟᱨᱭᱟ ᱰᱟᱹᱝᱨᱤ ᱢᱮᱱᱟᱜ ᱠᱤᱱᱟ ᱛᱟᱞᱮ, ᱩᱱᱤ ᱢᱤᱫᱴᱟᱝ ᱟᱨ ᱢᱤᱫᱴᱟᱝ ᱱᱟᱦᱟᱜ ᱟᱭᱳ ᱱᱟᱦᱟᱜ ᱦᱟᱱᱛᱮ ᱠᱷᱚᱱᱟᱜ ᱛᱚᱞ ᱞᱮᱫᱮᱭᱟᱭ, ᱟᱹᱜᱩᱭ ᱠᱟᱱᱟ᱾ ᱵᱟᱪᱮ ᱵᱟᱝ? ᱦᱳᱭ᱾ ᱟᱨ ᱱᱚᱜᱼᱚ ᱱᱚᱝᱠᱟ ᱛᱟᱵᱚᱱ ᱨᱤᱢᱤᱞ, ᱟᱹᱰᱤ ᱵᱷᱚᱭᱟᱱᱚᱠ ᱨᱤᱢᱤᱞ ᱟᱠᱟᱫᱼᱟ᱾ ᱟᱫᱚ ᱴᱷᱤᱠ ᱜᱮᱭᱟ, ᱵᱟ ᱛᱚᱵᱮ ᱤᱧ ᱫᱚᱧ ᱩᱴᱷᱟᱹᱣ ᱩᱛᱟᱹᱨᱚᱜ ᱠᱟᱱᱟ᱾ ᱦᱳᱭ᱾ ᱟᱨ ᱟᱞᱮᱭᱟᱜ ᱵᱟᱲᱜᱮ ᱱᱚᱜᱼᱚᱭ ᱱᱚᱝᱠᱟ ᱧᱮᱞᱚᱜ ᱠᱟᱱᱟ ᱛᱟᱵᱚᱱ, ᱱᱚᱣᱟ ᱨᱤᱢᱤᱞ ᱯᱟᱜᱚ ᱛᱮ ᱱᱟᱦᱟᱜ ᱟᱢᱟᱡᱚᱱ ᱡᱚᱝᱜᱚᱞ ᱞᱮᱠᱟ ᱵᱚᱛᱚᱨ ᱜᱮ᱾ ᱟᱨᱤᱧ ᱚᱰᱚᱠ ᱩᱛᱟᱹᱨ ᱮᱱᱟ ᱛᱟᱵᱚᱱ ᱦᱟᱸᱜ᱾ ᱱᱤᱛᱚᱜ ᱫᱚ ᱜᱟᱹᱰᱤᱧ ᱥᱴᱟᱨᱴ ᱠᱮᱫ ᱠᱷᱟᱱ ᱜᱮ, ᱟᱨ ᱜᱟᱹᱰᱤ ᱠᱚ ᱱᱚᱜᱼᱚᱭ ᱱᱚᱝᱠᱟ ᱟᱹᱰᱤ ᱪᱤᱠ ᱪᱟᱠ ᱜᱮ ᱧᱮᱞᱚᱜ ᱠᱟᱱᱟ ᱛᱟᱵᱚᱱ᱾ ᱛᱮᱦᱮᱧ ᱟᱞᱮ ᱨᱟᱪᱟ ᱨᱤᱧ ᱫᱚᱦᱚ ᱞᱟᱜᱼᱟ ᱛᱟᱦᱮᱸᱫ, ᱟᱨ ᱜᱚᱴᱟ ᱥᱤᱧ ᱮ ᱫᱟᱜ ᱠᱮᱫ ᱫᱚ, ᱮᱱᱠᱷᱟᱱ ᱫᱚ ᱯᱩᱨᱟᱹ ᱜᱟᱹᱰᱤ ᱠᱚ ᱛᱤᱧ ᱚᱱᱟ ᱥᱮᱨᱢᱟ ᱡᱟᱹᱲᱤ ᱫᱟᱜ ᱛᱮ ᱯᱩᱨᱟᱹ ᱪᱤᱠ ᱪᱟᱠ ᱥᱟᱯᱷᱟ ᱜᱚᱫ ᱮᱱᱟ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱨᱮ ᱡᱚᱲᱟᱣ ᱛᱟᱦᱮᱱ ᱯᱮ, ᱟᱹᱰᱤ ᱤᱱᱴᱟᱨᱮᱥᱴᱤᱝ ᱫᱷᱟᱨᱟ ᱵᱷᱤᱰᱤᱭᱳ ᱦᱩᱭᱩᱜᱼᱟ᱾ ᱪᱮᱫ ᱞᱮᱠᱟ ᱯᱟᱴᱤ, ᱥᱮᱴᱮᱨ ᱮᱱᱟᱢ? 3 ᱜᱷᱚᱱᱴᱟ 47 ᱢᱤᱱᱤᱴ 48 ᱥᱮᱠᱮᱱᱰ ᱮᱢ ᱛᱟᱺᱜᱤ ᱦᱚᱪᱚ ᱠᱤᱫᱤᱧᱟ ᱯᱟᱴᱤ᱾ ᱦᱳᱭ᱾ ᱦᱮᱸ? ᱟᱹᱰᱤ ᱠᱷᱟᱛᱨᱟ ᱦᱤᱨᱳ ᱠᱟᱱᱟᱭ᱾ ᱟᱹᱰᱤ ᱠᱷᱟᱛᱨᱟ ᱦᱤᱨᱳ ᱠᱟᱱᱟᱢ᱾ ᱪᱮᱫ ᱞᱮᱠᱟ ᱦᱤᱨᱳ ᱯᱟᱴᱤ? ᱟᱨ ᱪᱮᱫ ᱞᱮᱠᱟ ᱠᱷᱚᱵᱚᱨ? ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ᱾ ᱦᱳᱭ᱾ ᱦᱮᱸ? ᱦᱳᱭ᱾ ᱱᱟᱯᱟᱭ ᱵᱟᱲᱟ ᱜᱮ ᱢᱮᱱᱟᱢᱟ ᱛᱚ? ᱵᱟᱝᱟ᱾ ᱟᱨ ᱯᱟᱴᱤ ᱤᱭᱟᱹ, ᱡᱚᱭᱮᱱ ᱠᱮᱜᱼᱟᱢ ᱪᱮ? ᱨᱮᱞᱣᱮ ᱢᱮᱱᱮᱡᱟᱨ? ᱟᱹᱰᱤ᱾ ᱦᱮᱸ? ᱟᱨ ᱱᱚᱝᱠᱟᱱᱟᱜ ᱜᱟᱹᱰᱤ ᱠᱚᱛᱮ ᱫᱚ ᱟᱞᱚᱢ ᱦᱤᱡᱩᱜᱼᱟ᱾ ᱱᱚᱜᱼᱚ ᱚᱱᱮ ᱯᱟᱨᱚᱢᱚᱜ ᱠᱟᱱ ᱫᱚ, ᱚᱱᱠᱟᱱᱟᱜ ᱜᱟᱹᱰᱤ ᱞᱟᱝ ᱠᱤᱨᱤᱧ ᱟᱢᱟ᱾ ᱦᱳᱭ᱾ ᱨᱮᱞᱣᱮ ᱢᱮᱱᱮᱡᱟᱨ ᱮᱢ ᱧᱟᱢ ᱠᱮᱫᱟ ᱯᱟᱴᱤ? ᱥᱟᱹᱨᱤ ᱪᱮ ᱠᱷᱟᱹᱞᱤ? ᱦᱮᱸ? ᱦᱮᱸ? ᱚ, ᱠᱩᱠᱢᱩ ᱛᱮᱜᱮᱢ ᱧᱟᱢ ᱠᱟᱜᱼᱟ? ᱤᱧ ᱢᱮᱱᱟ, ᱟᱪᱪᱷᱟ, ᱥᱟᱹᱨᱤ ᱛᱮᱢ ᱧᱟᱢ ᱠᱮᱜᱼᱟ᱾ ᱟᱨ ᱱᱚᱣᱟ ᱫᱚ ᱱᱟᱦᱟᱜ ᱨᱟᱭᱨᱚᱝᱯᱩᱨ ᱜᱩᱞᱟᱹᱭ ᱠᱟᱱᱟ ᱛᱟᱵᱚᱱ᱾ ᱟᱨ ᱯᱩᱨᱟᱹᱯᱩᱨᱤ ᱯᱷᱟᱭᱱᱟᱞᱤ ᱥᱮᱴᱮᱨ ᱩᱛᱟᱹᱨ ᱦᱩᱭᱱᱟ ᱨᱟᱭᱨᱚᱝᱯᱩᱨ ᱜᱟᱲ ᱵᱟᱡᱟᱨ᱾ ᱟᱨ ᱱᱤᱛᱚᱜ ᱫᱚ ᱱᱟᱦᱟᱜ ᱴᱷᱟᱹᱣᱠᱟᱹ ᱟᱠᱟᱱ ᱡᱟᱭᱜᱟ ᱱᱟᱦᱟᱜ ᱞᱤᱧ ᱥᱮᱱᱚᱜ ᱯᱟᱴᱤ ᱥᱟᱞᱟᱜ᱾ ᱯᱟᱴᱤ, ᱫᱮᱞᱟ ᱛᱚᱵᱮ᱾ ᱤᱧᱟᱹᱜ ᱜᱟᱹᱰᱤ ᱫᱚ ᱵᱟᱝ ᱵᱟᱹᱜᱤᱭᱟ᱾ ᱵᱟᱹᱜᱤᱭᱟ ᱞᱟᱝ ᱟᱢᱟᱜ ᱜᱟᱹᱰᱤ ᱫᱚ᱾ ᱥᱩᱱᱩᱢ ᱞᱟᱝ ᱵᱟᱧᱪᱟᱣ ᱧᱚᱜᱟ᱾ ᱟᱨ ᱚᱱᱛᱮ ᱨᱮ ᱯᱩᱞᱤᱥ ᱢᱮᱱᱟᱜ ᱠᱚᱣᱟ, ᱯᱷᱩᱨ ᱯᱷᱩᱨ ᱧᱚᱜᱮᱜᱼᱟ ᱠᱚ᱾ ᱯᱟᱴᱤ, ᱟᱢ ᱜᱮᱠᱚ ᱤᱭᱟᱹ ᱩᱨᱥᱤᱞᱟᱢ ᱠᱟᱱᱟ ᱪᱮ? ᱟᱫᱚ ᱨᱮᱯᱷᱟᱨᱤ ᱯᱟᱴᱤ᱾ ᱨᱮᱯᱷᱟᱨᱤ ᱯᱟᱴᱤ᱾ ᱟᱨ ᱡᱟᱦᱟᱸ ᱟᱥᱟ ᱛᱮ ᱨᱟᱭᱨᱚᱝᱯᱩᱨ ᱜᱟᱲ ᱵᱟᱡᱟᱨ ᱦᱮᱡ ᱞᱮᱱᱟ ᱛᱟᱵᱚᱱ, ᱚᱱᱟ ᱟᱥᱟ ᱫᱚ ᱵᱟᱭ ᱯᱩᱨᱟᱹᱣ ᱫᱟᱲᱮᱭᱟᱫᱼᱟ᱾ ᱢᱟᱱᱮ ᱛᱮᱦᱮᱧᱟᱜ ᱫᱤᱱ ᱫᱚ ᱱᱟᱥᱮᱱᱟᱜ ᱚᱥᱟᱹᱜᱩᱱ ᱫᱷᱟᱨᱟ ᱧᱚᱜ ᱜᱮᱭᱟ ᱛᱮᱧ ᱯᱟᱞᱮᱫ ᱛᱟᱵᱚᱱ᱾ ᱟᱫᱚ ᱴᱟᱭᱤᱢ ᱫᱚ ᱱᱟᱦᱟᱜ ᱱᱤᱛᱚᱜ 7:31 ᱥᱟᱰᱮ ᱟᱠᱟᱱᱟ ᱟᱨ ᱱᱤᱛᱚᱜ ᱫᱚ ᱱᱟᱦᱟᱜ ᱨᱟᱭᱨᱚᱝᱯᱩᱨ ᱜᱟᱲ ᱵᱟᱡᱟᱨ ᱜᱩᱞᱟᱹᱭ ᱥᱩᱨ ᱢᱮᱱ ᱫᱚ ᱱᱟᱦᱟᱜ ᱜᱨᱤᱱ ᱞᱩᱠᱥ ᱥᱮᱞᱩᱱ ᱵᱟᱨᱦᱮ ᱨᱮ ᱱᱟᱦᱟᱜ ᱢᱮᱱᱟᱜ ᱞᱤᱧᱟ ᱯᱟᱨᱴᱤ ᱥᱟᱞᱟᱜ᱾ ᱟᱨ ᱯᱟᱨᱴᱤ ᱥᱟᱞᱟᱜ ᱩᱱᱟᱹᱜ ᱫᱤᱱ ᱯᱚᱨᱮ ᱧᱟᱯᱟᱢ ᱠᱟᱛᱮᱫ ᱦᱚᱸ ᱤᱧᱤᱧ ᱢᱮᱱᱮᱫ ᱛᱮᱦᱮᱧᱟᱜ ᱫᱤᱱ ᱫᱚ ᱱᱟᱦᱟᱜ ᱥᱟᱹᱜᱩᱱᱚᱜᱼᱟ, ᱟᱫᱚ ᱛᱮᱦᱮᱧᱟᱜ ᱫᱤᱱ ᱚᱥᱟᱹᱜᱩᱱ ᱫᱷᱟᱨᱟ ᱧᱚᱜ ᱦᱩᱭᱱᱟ᱾ ᱦᱮᱸ ᱯᱟᱨᱴᱤ, ᱟᱢ ᱦᱤᱡᱩᱜ ᱡᱚᱠᱷᱚᱱ ᱚᱠᱚᱭ ᱠᱚ ᱧᱮᱞᱮᱫ ᱢᱮᱭᱟ ᱯᱟᱪᱮ? ᱦᱳᱭ, ᱡᱟᱦᱟᱸ ᱟᱥᱟ ᱛᱮ ᱦᱮᱡ ᱦᱩᱭ ᱞᱮᱱᱟ, ᱚᱱᱟ ᱟᱥᱟ ᱵᱟᱭ ᱦᱩᱭ ᱞᱮᱱᱟ ᱥᱮ, ᱮᱱᱠᱷᱟᱱ ᱚᱥᱟᱹᱜᱩᱱ ᱜᱮᱭᱟ᱾ ᱟᱫᱚ ᱯᱟᱪᱮᱫ ᱟᱢ ᱠᱚ ᱮᱨᱮ ᱟᱠᱟᱫ ᱢᱮᱭᱟ, ᱟᱢᱟᱜ ᱜᱮ ᱢᱟᱱᱮ ᱚᱥᱟᱹᱜᱩᱱ ᱛᱮ, ᱢᱟᱱᱮ ᱵᱟᱱᱟ ᱦᱚᱲ ᱞᱟᱝ ᱚᱥᱟᱹᱜᱩᱱ ᱮᱱᱟ, ᱚᱱᱟ ᱦᱚᱸ ᱦᱩᱭ ᱫᱟᱲᱮᱭᱟᱜᱼᱟ᱾ ᱦᱮᱸᱫᱮ ᱯᱩᱥᱤ ᱠᱚ ᱵᱟᱹᱧ ᱧᱮᱞ ᱧᱟᱢ ᱞᱮᱫ ᱠᱚᱣᱟ᱾ ᱦᱮᱸ? ᱦᱮᱸᱫᱮ ᱯᱩᱥᱤ ᱠᱚᱦᱚᱸ ᱛᱚ ᱵᱟᱠᱚ ᱞᱟᱹᱭ ᱟᱠᱟᱫᱤᱧᱟ᱾ ᱚᱱᱟ ᱜᱮᱛᱚ᱾ ᱛᱮᱦᱮᱧ ᱫᱚ ᱫᱤᱱ ᱫᱚ ᱠᱷᱟᱨᱟᱯ ᱫᱷᱟᱨᱟ ᱧᱚᱜ ᱜᱮᱭᱟ᱾ ᱠᱷᱟᱨᱟᱯ ᱢᱟᱱᱮ ᱫᱚ ᱪᱮᱫ ᱞᱮᱠᱟ? ᱛᱮᱦᱮᱧ ᱫᱚ ᱱᱟᱦᱟᱜ ᱯᱨᱮᱠᱴᱤᱥ ᱦᱚᱸ ᱵᱟᱝ ᱦᱩᱭ ᱞᱮᱱᱟ ᱪᱮ᱾ ᱟᱨ ᱮᱱᱟᱝ ᱫᱟᱫᱟ ᱦᱚᱲ ᱥᱮᱛᱟᱜ ᱨᱮᱜᱮ ᱠᱚᱞ ᱦᱩᱭ ᱞᱮᱱᱟ ᱛᱟᱦᱮᱸᱫ ᱡᱮ ᱛᱮᱦᱮᱧ ᱫᱚ ᱱᱟᱦᱟᱜ ᱨᱟᱭᱨᱚᱝᱯᱩᱨ ᱥᱮᱱ ᱦᱩᱭᱩᱜᱼᱟ, ᱠᱟᱹᱴᱤᱡ ᱡᱤᱢ ᱠᱚᱨᱟᱣ ᱧᱚᱜ ᱦᱩᱭᱩᱜᱼᱟ᱾ ᱪᱮᱫᱟᱜ ᱥᱮ ᱟᱹᱰᱤ ᱢᱟᱲᱟᱝ ᱵᱷᱤᱰᱤᱭᱳ ᱠᱚᱨᱮᱧ ᱢᱮᱱ ᱟᱠᱟᱫ ᱜᱮᱭᱟ, ᱡᱤᱢ ᱠᱚ ᱱᱟᱦᱟᱜ ᱠᱚᱨᱟᱣ ᱧᱚᱜᱟᱹᱧ ᱢᱟᱹᱡᱷᱤᱨᱮ ᱢᱟᱹᱡᱷᱤᱨᱮ᱾ ᱟᱫᱚ ᱡᱤᱢ ᱠᱚᱨᱟᱣ ᱧᱚᱜᱟᱹᱧ ᱢᱮᱱᱮᱫ ᱛᱟᱦᱮᱸᱫ ᱤᱧ ᱡᱟᱸᱜᱟ ᱨᱮᱱᱟᱜ, ᱢᱟᱱᱮ ᱪᱮᱫ ᱠᱚ ᱢᱮᱱᱟ, ᱥᱟᱭᱠᱮᱞᱤᱝ ᱦᱩᱱᱟᱹᱝ ᱠᱚᱨᱟᱣ ᱠᱮᱜᱼᱟᱹᱧ ᱟᱫᱷᱟ ᱜᱷᱚᱱᱴᱟ ᱜᱟᱱ᱾ ᱟᱨ ᱠᱟᱹᱴᱤᱡ ᱡᱟᱸᱜᱟ ᱨᱮᱱᱟᱜ ᱠᱚ ᱠᱤᱪᱷᱤ ᱠᱚᱨᱟᱣ ᱵᱟᱲᱟ ᱧᱚᱜ ᱦᱩᱭ ᱠᱚᱜᱼᱟ ᱦᱩᱱᱟᱹᱧ ᱢᱮᱱ ᱞᱟᱜᱼᱟ᱾ ᱯᱟᱠᱟᱯᱟᱠᱤ 1 ᱜᱷᱚᱱᱴᱟ ᱦᱩᱱᱟᱹᱝ ᱡᱤᱢ ᱤᱧ ᱠᱚᱨᱟᱣ ᱧᱚᱜᱟ ᱢᱮᱱᱛᱮ ᱛᱮᱦᱮᱧᱟᱜ ᱯᱞᱟᱱ ᱫᱚ ᱛᱟᱦᱮᱸ ᱞᱮᱱᱟ᱾ ᱚᱱᱟ ᱦᱤᱥᱟᱹᱵ ᱛᱮ ᱱᱟᱦᱟᱜ ᱟᱹᱭᱩᱵ ᱫᱷᱟᱨᱟ ᱦᱮᱡ ᱦᱩᱭ ᱞᱮᱱᱟ᱾ ᱟᱨ ᱡᱤᱢᱟᱜ ᱴᱟᱭᱢᱤᱝ ᱫᱚ ᱱᱟᱦᱟᱜ ᱥᱮᱛᱟᱜ 6 ᱠᱷᱚᱱᱟᱜ 10 ᱵᱟᱡᱮ, ᱟᱨ ᱤᱵᱷᱤᱱᱤᱝ ᱫᱚ ᱱᱟᱦᱟᱜ 3 ᱵᱟᱡᱮ ᱠᱷᱚᱱᱟᱜ ᱧᱤᱫᱟᱹ 10 ᱵᱟᱡᱮ ᱵᱷᱳᱨ ᱱᱟᱦᱟᱜ ᱠᱷᱩᱞᱟᱹᱣ ᱛᱟᱦᱮᱱᱟ᱾ ᱟᱫᱚ ᱛᱮᱦᱮᱧ ᱢᱟ ᱨᱚᱵᱤᱵᱟᱨ ᱠᱟᱱᱟ ᱪᱮ, ᱟᱫᱚ ᱨᱚᱵᱤᱵᱟᱨ ᱦᱤᱥᱟᱹᱵ ᱛᱮᱦᱚᱸ ᱩᱱᱤ ᱫᱟᱫᱟ ᱦᱚᱲ ᱱᱟᱦᱟᱜ ᱡᱟᱦᱟᱸᱭᱟᱜ ᱡᱤᱢ ᱥᱮᱱᱴᱟᱨ ᱠᱟᱱᱟ ᱱᱟᱦᱟᱜ, ᱚᱱᱮ ᱛᱟᱨᱟ ᱡᱤᱢ ᱥᱮᱱᱴᱟᱨ ᱫᱚ ᱛᱟᱵᱚᱱ ᱫᱮᱠᱷᱟᱣ ᱩᱛᱟᱹᱨ ᱠᱟᱱᱟ, ᱡᱷᱟᱯᱥᱟ ᱧᱚᱜᱚᱜ ᱠᱟᱱᱟ᱾ ᱚᱱᱮ ᱱᱮ ᱱᱚᱰᱮ ᱡᱤᱢ ᱥᱮᱱᱴᱟᱨ ᱜᱮ ᱱᱟᱦᱟᱜ ᱦᱮᱡ ᱦᱩᱭ ᱞᱮᱱᱟ᱾ ᱟᱨ ᱱᱚᱣᱟ ᱡᱤᱢ ᱥᱮᱱᱴᱟᱨ ᱨᱮᱫᱚ ᱛᱟᱵᱚᱱ ᱢᱟᱲᱟᱝ ᱨᱮ ᱟᱹᱰᱤ ᱫᱤᱱ ᱨᱤᱧ ᱮᱰᱢᱤᱥᱚᱱ ᱟᱠᱟᱱᱟ᱾ ᱟᱫᱚ ᱩᱱᱤ ᱫᱟᱫᱟ ᱦᱚᱲ ᱜᱤᱧ ᱠᱚᱞᱟᱫᱮᱭᱟ ᱛᱟᱦᱮᱸᱫ, ᱟᱫᱚ ᱢᱮᱛᱟᱭ ᱠᱟᱹᱱᱟᱹᱧ ᱛᱮᱦᱮᱧ ᱱᱟᱦᱟᱜ ᱡᱤᱢᱤᱧ ᱥᱮᱱᱚᱜ ᱟᱹᱧ ᱢᱮᱛᱟᱭ ᱠᱟᱱᱟ᱾ ᱟᱫᱚ ᱢᱮᱱᱟ, "ᱦᱳᱭ ᱴᱷᱤᱠ ᱜᱮᱭᱟ, ᱦᱤᱡᱩᱜ ᱢᱮ᱾" ᱟᱫᱚ ᱦᱮᱡ ᱢᱟᱧ ᱦᱮᱡ ᱮᱱᱟ, ᱟᱫᱚ ᱫᱟᱫᱟ ᱦᱚᱲᱟᱜ ᱢᱟᱱᱮ ᱚᱲᱟᱜ ᱨᱮᱦᱚᱸ ᱩᱱᱟᱹᱜ ᱥᱤᱪᱩᱭᱮᱥᱚᱱ ᱠᱷᱟᱨᱟᱯᱟ ᱛᱟᱦᱮᱸᱫ ᱡᱮ ᱩᱱᱠᱩ ᱚᱲᱟᱜ ᱨᱮ ᱱᱟᱥᱮᱱᱟᱜ ᱚᱥᱩᱵᱤᱫᱷᱟ ᱧᱚᱜ ᱦᱩᱭᱱᱟ, ᱢᱟᱱᱮ ᱨᱩᱣᱟᱹ ᱦᱟᱹᱥᱩ ᱫᱷᱟᱨᱟ ᱞᱮᱠᱟ ᱚᱥᱩᱵᱤᱫᱷᱟ᱾ ᱮᱱᱠᱷᱟᱱ ᱩᱱᱤ ᱦᱚᱸ ᱵᱟᱫᱽᱫᱷᱚ ᱛᱮ ᱩᱴᱷᱟᱹᱭᱮᱱᱟᱭ᱾ ᱟᱨ ᱛᱮᱦᱮᱧ ᱢᱟ ᱡᱤᱢ ᱢᱟ ᱵᱚᱱᱫ ᱜᱮᱭᱟ ᱪᱮ, ᱪᱷᱩᱴᱤ ᱜᱮᱭᱟ, ᱮᱱᱠᱷᱟᱱ ᱫᱚ ᱮᱴᱟᱜ ᱠᱚ ᱦᱚᱸ ᱡᱤᱢ ᱫᱚ ᱛᱮᱦᱮᱧ ᱫᱚ ᱵᱟᱠᱚ ᱦᱤᱡᱩᱜᱼᱟ᱾ ᱟᱫᱚ ᱟᱡ ᱫᱚ ᱱᱚᱰᱮ ᱨᱟᱭᱨᱚᱝᱯᱩᱨ ᱨᱮᱜᱮ ᱛᱟᱦᱮᱱ ᱠᱟᱱᱟ ᱛᱟᱦᱮᱸᱫ, ᱟᱫᱚ ᱩᱱᱤ ᱵᱟᱫᱽᱫᱷᱚ ᱛᱮ ᱚᱲᱟᱜ ᱥᱮᱱ ᱦᱩᱭ ᱟᱫᱮᱭᱟ᱾ ᱟᱫᱚᱧ ᱢᱮᱱᱮᱫᱼᱟ, ᱚᱲᱟᱜ ᱨᱮ ᱚᱥᱩᱵᱤᱫᱷᱟ ᱠᱟᱱᱟ, ᱟᱨ ᱪᱮᱫ ᱞᱮᱠᱟ ᱩᱱᱟᱹᱜ ᱢᱟᱨᱟᱝ ᱟᱹᱰᱤ ᱫᱟᱢ ᱫᱟᱢ ᱥᱟᱢᱟᱱ ᱠᱚᱦᱚᱸ ᱢᱮᱱᱟᱜᱼᱟ᱾ ᱟᱫᱚ ᱯᱟᱨᱴᱤᱧ ᱢᱮᱛᱟᱫ ᱫᱮᱭᱟ, ᱛᱚᱵᱮ ᱵᱟᱞᱟᱝ ᱠᱚᱨᱟᱣᱟ ᱛᱮᱦᱮᱧ ᱫᱚ, ᱛᱮᱦᱮᱧ ᱢᱤᱫ ᱫᱤᱱ ᱵᱟᱞᱟᱝ ᱠᱚᱨᱟᱣ ᱞᱮᱠᱷᱟᱱ ᱪᱮᱫ ᱪᱤᱠᱟᱹ ᱜᱚᱫᱚᱜᱼᱟ? ᱟᱫᱚ ᱚᱱᱟ ᱦᱤᱥᱟᱹᱵ ᱛᱮ ᱱᱟᱦᱟᱜ ᱡᱤᱢ ᱠᱚᱫᱚ ᱡᱟᱦᱟᱸ ᱠᱚᱨᱟᱣ ᱟᱥᱟ ᱛᱮ ᱦᱮᱡ ᱦᱩᱭ ᱞᱮᱱᱟ, ᱚᱱᱟ ᱵᱟᱝ ᱜᱟᱱ ᱞᱮᱱᱟ᱾ ᱟᱨ ᱢᱤᱫᱴᱟᱜ ᱡᱤᱱᱤᱥ ᱚᱥᱟᱹᱜᱩᱱ ᱫᱚ ᱛᱤᱧ ᱦᱩᱭᱱᱟ, ᱵᱷᱤᱰᱤᱭᱳ ᱛᱤᱧ ᱢᱤᱫᱴᱟᱜ ᱨᱤᱢᱩᱵᱷ ᱮᱱᱟ᱾ ᱟᱫᱚ ᱪᱮᱫ ᱠᱟᱨᱚᱱ ᱛᱮ ᱱᱟᱦᱟᱜ ᱨᱤᱢᱩᱵᱷ ᱟᱠᱟᱱᱟ, ᱚᱱᱟ ᱫᱚ ᱵᱷᱤᱰᱤᱭᱳ ᱢᱩᱪᱟᱹᱫ ᱱᱟᱦᱟᱜ ᱤᱧ ᱞᱟᱹᱭ ᱟᱯᱮᱭᱟ᱾ ᱟᱫᱚ ᱛᱮᱦᱮᱧ ᱢᱟ ᱱᱟᱦᱟᱜ ᱚᱱᱮ ᱚᱱᱠᱟ ᱡᱟᱦᱟᱸ ᱟᱥᱟ ᱛᱮ ᱦᱮᱡ ᱦᱩᱭ ᱞᱮᱱᱟ, ᱟᱫᱚ ᱚᱱᱟ ᱢᱟ ᱵᱟᱭ ᱜᱟᱱ ᱞᱮᱱ ᱜᱮᱭᱟ᱾ ᱟᱫᱚ ᱱᱤᱛᱚᱜ ᱫᱚ ᱯᱟᱹᱴᱤ ᱛᱮᱞᱤᱧ ᱦᱤᱡᱩᱜᱼᱟ ᱦᱟᱸᱜ, ᱚᱠᱟᱨᱮ ᱪᱮᱫ ᱞᱟᱝ ᱪᱮᱠᱟᱭᱟ, ᱱᱚᱰᱮ ᱞᱟᱝ ᱜᱮᱫᱚᱜᱼᱟ ᱪᱮ ᱩᱵ, ᱪᱮ ᱵᱟᱞᱟᱝ ᱜᱮᱫᱚᱜᱼᱟ? ᱯᱟᱹᱴᱤ ᱢᱮᱱᱮᱫᱼᱟ, ᱱᱚᱰᱮ ᱞᱤᱧ ᱵᱚᱞᱚ ᱴᱷᱤᱠᱮᱱ ᱠᱷᱟᱱ ᱯᱟᱹᱴᱤ ᱢᱮᱱᱮᱫᱼᱟ, ᱱᱚᱰᱮ ᱩᱵ ᱫᱚ ᱟᱞᱚᱢ ᱜᱮᱫᱚᱜᱼᱟ ᱢᱤᱛᱟᱹᱧ ᱠᱟᱱᱟ᱾ ᱤᱧ ᱢᱮᱱᱫᱟ ᱜᱚᱴᱟ ᱯᱟᱥᱴᱟ ᱛᱤᱧ ᱧᱮᱞᱟᱭᱱᱟ᱾ ᱟᱹᱰᱤ ᱥᱟᱨᱟ᱾ ᱦᱮᱸ? ᱟᱹᱰᱤ ᱥᱟᱨᱟ᱾ ᱵᱟᱞᱟᱝ ᱜᱮᱫᱚᱜ ᱠᱷᱟᱱ, ᱵᱚᱞᱚ ᱠᱟᱛᱮ ᱵᱟᱞᱟᱝ ᱜᱮᱫᱚᱜ ᱠᱷᱟᱱ᱾ ᱦᱮᱸ? ᱵᱟᱭ ᱟᱹᱲᱤᱥᱚᱜ ᱯᱟᱞᱮᱫ᱾ ᱟᱫᱚ ᱴᱷᱤᱠ ᱜᱮᱭᱟ ᱛᱟᱵᱚᱱ, ᱟᱨ ᱪᱮᱫ ᱮᱢ ᱢᱮᱱᱟ? ᱡᱤᱢ ᱟᱥᱟ ᱛᱮ ᱦᱮᱡ ᱦᱩᱭ ᱞᱮᱱᱟ ᱛᱟᱦᱮᱸᱫ, ᱡᱤᱢ ᱠᱚᱨᱟᱣ ᱧᱚᱜ ᱟᱥᱟ ᱛᱮ ᱱᱟᱜ ᱱᱚᱜᱼᱚᱭ ᱵᱮᱜᱽ ᱛᱤᱧ ᱟᱹᱜᱩ ᱛᱚᱨᱟ ᱞᱮᱫᱼᱟ᱾ ᱟᱫᱚ ᱩᱱᱤ ᱫᱟᱫᱟ ᱦᱚᱲᱟᱜ ᱚᱲᱟᱜ ᱨᱮᱦᱚᱸ ᱚᱥᱩᱵᱤᱫᱷᱟ ᱦᱩᱭᱱᱟ ᱛᱟᱵᱚᱱ, ᱟᱨ ᱪᱮᱫ ᱤᱧ ᱢᱮᱱᱟ, ᱟᱫᱚ ᱵᱟᱝ ᱠᱚᱨᱟᱣ ᱦᱩᱭ ᱞᱮᱱᱟ᱾ ᱟᱨ ᱱᱚᱜᱼᱚ ᱱᱚᱝᱠᱟ ᱱᱟᱦᱟᱜ ᱛᱟᱵᱚᱱ ᱜᱨᱤᱱ ᱞᱩᱠ ᱥᱮᱞᱩᱱ ᱪᱮᱛᱟᱱ ᱠᱷᱚᱱᱟᱜ ᱫᱚ ᱱᱟᱦᱟᱜ ᱱᱚᱜᱼᱚ ᱱᱚᱝᱠᱟ ᱨᱟᱭᱨᱚᱝᱯᱩᱨ ᱜᱟᱲ ᱵᱟᱡᱟᱨ᱾ ᱟᱨ ᱥᱮᱨᱢᱟ ᱠᱚᱨᱮ ᱫᱚ ᱱᱟᱦᱟᱜ ᱨᱤᱢᱤᱞ ᱟᱠᱟᱫ ᱜᱮᱭᱟ, ᱮᱱᱟᱝ ᱠᱷᱚᱱᱟᱜ ᱫᱟᱜ ᱫᱚᱭ ᱛᱷᱤᱨ ᱟᱠᱟᱫ᱾ ᱟᱫᱚ ᱱᱤᱛᱚᱜ ᱟᱞᱚᱭ ᱧᱩᱨ ᱢᱟ, ᱚᱲᱟᱜ ᱤᱧ ᱨᱩᱣᱟᱹᱲ ᱫᱟᱲᱮᱭᱟᱜ ᱢᱟ, ᱚᱱᱟᱜᱮ ᱱᱟᱦᱟᱜ ᱱᱤᱛᱚᱜ ᱤᱧ ᱠᱷᱚᱡᱚᱜ ᱠᱟᱱᱟ᱾ ᱵᱟᱠᱷᱟᱱ ᱫᱟᱜ ᱠᱚ ᱧᱩᱨ ᱟᱠᱟᱫ ᱠᱷᱟᱱ ᱱᱟᱦᱟᱜ ᱵᱟᱹᱞᱤᱧ ᱥᱮᱱ ᱫᱟᱲᱮᱭᱟᱜᱼᱟ ᱯᱟᱹᱴᱤ ᱥᱟᱞᱟ ᱚᱲᱟᱜ᱾ ᱟᱨ ᱵᱟᱝ ᱵᱟᱝ ᱛᱮ ᱜᱮᱫ ᱛᱟᱨᱟ ᱦᱩᱭᱩᱜ ᱠᱟᱱ ᱜᱮᱭᱟ ᱛᱟᱵᱚᱱ᱾ ᱯᱟᱹᱴᱤ ᱢᱮᱱᱮᱫᱼᱟ ᱜᱮᱫᱚᱜ ᱢᱮᱜᱮ᱾ ᱟᱫᱚ ᱪᱮᱫ ᱞᱮᱠᱟᱱᱟᱜ ᱜᱮ ᱜᱮᱫᱤᱧ ᱠᱟᱱᱟ ᱛᱟᱵᱚᱱ, ᱵᱷᱤᱰᱤᱭᱳ ᱨᱮᱱᱟᱜ ᱡᱚᱲᱟᱣ ᱛᱟᱦᱮᱱ ᱯᱮ, ᱫᱮᱠᱷᱟᱣ ᱯᱮ᱾ ᱵᱟᱹᱵᱩ ᱴᱷᱤᱠ᱾ ᱟᱨ ᱢᱩᱰᱨᱟᱹ ᱦᱩᱭᱱᱟ ᱛᱟᱵᱚᱱ ᱱᱚᱜᱼᱚ ᱱᱚᱝᱠᱟ᱾ ᱪᱮᱫ ᱞᱮᱠᱟ ᱧᱮᱞᱚᱜ ᱠᱟᱱᱟ, ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱰᱟᱭ ᱧᱚᱜ ᱦᱚᱪᱚᱧᱟ᱾ ᱟᱨ ᱯᱟᱹᱴᱤ ᱢᱟ ᱢᱤᱛᱟᱹᱧ ᱠᱟᱱᱟ, ᱟᱹᱰᱤ ᱯᱷᱚᱥᱮᱢ ᱧᱮᱞᱚᱜ ᱠᱟᱱᱟ᱾ ᱱᱚᱝᱠᱟ ᱢᱮᱛᱟᱜ ᱫᱤᱧ ᱫᱚ᱾ ᱵᱟ, ᱦᱤᱨᱳ᱾ ᱦᱤᱨᱳ ᱜᱮ? ᱦᱮᱸ᱾ ᱟᱨ ᱢᱮᱛᱟᱜ ᱫᱤᱧ ᱫᱚ ᱯᱷᱚᱥ ᱜᱮ ᱧᱮᱞᱚᱜ ᱠᱟᱱᱟ᱾ ᱵᱟ, ᱦᱤᱨᱳ᱾ ᱦᱤᱨᱳ ᱫᱷᱟᱨᱟ᱾ ᱮᱱᱠᱷᱟᱱ ᱫᱚ ᱠᱩᱥᱤ ᱧᱚᱜ ᱤᱧ ᱵᱩᱡᱷᱟᱹᱣ ᱠᱮᱫᱟ ᱱᱤᱛᱚᱜ ᱫᱚ᱾ ଆପଣ ବ୍ଲଗର? ᱦᱮᱸ? ଆପଣ ବ୍ଲଗର? ହଁ, ବ୍ଲଗର। ହାଏ। ଆପଣ ଲାଙ୍ଗୁଏଜ ଆପଣ ବୋଧେ ନୂଆ ଆସୁଛନ୍ତି। ଆଗରୁ ଥରେ ଆସିଥିଲୁ, ସେତେବେଳେ ଆପଣ ନଥିଲେ। ହଁ, ମୁଁ ଏବେ ନୂଆ। ନୂଆ ଆସିଛି ନା? କେତେ ଦିନ ହେଲା ଏଠି ଆସିକରି? 2 ହପ୍ତାହ। 2 ହପ୍ତାହ? ମାନେ ଗୋଟେ ବ୍ରାଞ୍ଚ ଅଛି, କିନ୍ତୁ ଏଠି ମୁଁ ନୂଆ ଆସିଛି, ନହେଲେ ମୁଁ ଥିଲି କେଉଁଝରରେ। ଆଚ୍ଛା, ଆଚ୍ଛା। ଆପଣଙ୍କୁ କେମିତି ଲାଗିଲା? ହଁ, ଭଲ ଲାଗିଲା କାଟି କରି। ଆଗରୁ ବି ଆସିଛି ଦୁଇ ତିନି ଥର। ଭଲ ଲାଗୁଛି ତ? ହଁ, ଭଲ। ଆସନ୍ତୁ ସମସ୍ତେ ଏଇଠି, ଆମ ସବୁ ଷ୍ଟାଫ୍ ବହୁତ ଭଲ, ଆମ ସେଲୁନ୍ ବହୁତ ଭଲ। ଠିକ୍ ଅଛି, thank you. ଆଉ ଆପଣଙ୍କ ଘର କୋଉଠି? ଆମର ଯାଜପୁର। ଯାଜପୁର, ଆଚ୍ଛା। ଆଉ ଏଠି କେତେ ଦିନ ରହିବ? ଏଠି ତ ଏବେ ପରମାନେଣ୍ଟ ଅଛି ମୁଁ, ମାନେ ଆମର ଏଇ ବ୍ରାଞ୍ଚରେ ସମସ୍ତେ ପରମାନେଣ୍ଟ ଅଛି। ମୋର କେଉଁଝରରେ କେତେ, 4 ବର୍ଷ ହେଇଗଲା। ଆଚ୍ଛା। ଆଉ ସେଠୁ ମୁଁ ଏଠିକି ଆସିଲି, ମାନେ ଆମର ମାନେ ପାର୍ଲର ଅଲଗା ଅଲଗା ଅଛି ନା, ତ ବ୍ରାଞ୍ଚ ଗୋଟେ କିନ୍ତୁ ଅଲଗା ଅଲଗା ଦୋକାନ। ଆଚ୍ଛା, ଏଠି କିଛି ଦିନ ରହିବ, ଆହୁରି ଅନ୍ୟ ବ୍ରାଞ୍ଚକୁ ପଳେଇବ? ଏଠି ତ ଅଛି ଫାଇନାଲ ଏବେ ଗୋଟେ ସାଲ। ଆଚ୍ଛା। ଦେଖି। ଠିକ୍ ଅଛି, ଆହୁରି ଆସିବା, ଦେଖା ହେବା। ଆଜ୍ଞା। ହଁ। ପାଟି, ᱟᱢ ᱫᱚ ᱵᱟᱢ ᱜᱮᱫᱚᱜᱼᱟ? ᱠᱚᱞᱮ ᱱᱮ ᱡᱮ᱾ ᱦᱮᱸ? ᱯᱚᱭᱥᱟ ᱛᱷᱟᱱᱛᱮ ᱥᱮ ᱤᱭᱟᱹ ᱫᱚ᱾ ବ୍ଲିଚ୍ ର। ହେଁ? ବ୍ଲିଚ୍ କରନ୍ତୁନି, ଡିଟାନ୍ କରନ୍ତୁ। ହଁ, ଡିଟାନ୍ କେତେ ଖାଲି ଯଦି ଆମେ ଡିଟାନ୍ କରିବା, ଖାଲି। हेलो, कैसा लगा आपको सर्विस? हैं? कैसा लगा आपको सर्विस? हाँ, अच्छा लगा, अच्छा लगा। ठीक है, तो बोलिएगा थोड़ा, गूगल में रिव्यू भी कर दीजिएगा। हाँ, हाँ, ठीक, ठीक। अगर हम डिटान करेंगे, कितना लगेगा कैश डिटान? डिटान का एक 500 है, एक 300 है, एक O3 का है, एक रागा का है। ᱟᱨ ᱩᱴᱷᱟᱹᱣ ᱩᱛᱟᱹᱨᱚᱜ ᱠᱟᱱᱟᱞᱤᱧ᱾ ठीक है मैडम, नेक्स्ट टाइम मिलेंगे और भी। Okay, thank you sir. ᱟᱨ ᱯᱟᱴᱤ ᱢᱟ ᱰᱤᱴᱮᱱ ᱠᱚ ᱪᱮ ᱪᱮᱫ ᱠᱚᱭ ᱠᱚᱨᱟᱣᱟ ᱢᱮᱱᱛᱮ ᱢᱮᱱᱮᱫ ᱛᱟᱦᱮᱸᱫ᱾ ᱰᱤᱴᱮᱱ ᱫᱚ ᱯᱟᱴᱤ ᱪᱮᱫ ᱠᱟᱱᱟ? ᱚᱞ ᱜᱮ ᱚᱞ ᱟᱠᱟᱱᱟ, ᱵᱟᱲᱟᱭ ᱫᱚ ᱵᱟᱹᱧ ᱵᱟᱲᱟᱭᱟ᱾ ᱤᱧ ᱫᱚ ᱵᱟᱹᱧ ᱵᱟᱲᱟᱭᱟ, ᱛᱮᱦᱮᱧ ᱩᱛᱟᱹᱨᱤᱧ ᱵᱟᱲᱟᱭᱟ ᱰᱤᱴᱮᱱ ᱠᱚ ᱪᱮᱫ ᱠᱚ᱾ ᱦᱮᱸ? ᱟᱢ ᱯᱟᱴᱤ ᱛᱤᱥ ᱠᱚᱨᱮᱢ ᱪᱮᱫ ᱟᱠᱟᱱᱟ? ᱟᱨ ᱞᱟᱹᱭ ᱦᱚᱸ ᱵᱟᱢ ᱞᱟᱹᱭᱟᱹᱧ ᱠᱟᱱᱟ᱾ ᱯᱷᱮᱥ ᱰᱤᱴᱮᱱ ᱪᱮ ᱩᱵ ᱰᱤᱴᱮᱱ? ᱯᱷᱮᱥ ᱰᱤᱴᱮᱱ ᱪᱮ ᱩᱵ ᱰᱤᱴᱮᱱ? ᱵᱟᱝᱟ, ᱯᱷᱮᱥ ᱵᱞᱤᱪ᱾ ᱚᱱᱟ ᱫᱚ ᱢᱟᱱᱮ ᱮᱥᱮᱞᱚᱜ ᱟᱢ ᱢᱮᱱᱦᱟ? ᱦᱮᱸ? ᱚᱱᱟ ᱛᱮᱜᱮ ᱯᱟᱴᱤ ᱱᱚᱝᱠᱟ ᱤᱭᱟᱹ ᱫᱚᱢ ᱧᱮᱞᱚᱜ ᱠᱟᱱᱟ ᱟᱢ ᱫᱚ᱾ ᱟᱵᱚ ᱫᱚᱵᱚ ᱨᱚᱜᱫᱷᱟ ᱜᱮᱭᱟ, ᱢᱟᱱᱮ ᱪᱮᱫ ᱞᱮᱠᱟᱛᱮ ᱩᱱᱠᱩ ᱪᱟᱭᱱᱟ ᱦᱚᱲ ᱞᱮᱠᱟ ᱵᱚ ᱪᱤᱠᱟᱹᱬᱟ, ᱚᱱᱟ ᱵᱟᱹᱪᱩᱜᱼᱟ ᱩᱯᱟᱹᱭ᱾ ᱚᱱᱟ ᱜᱮᱢ ᱛᱟᱦᱮᱱ ᱢᱮᱱᱮᱫ, ᱚᱱᱟ ᱯᱷᱮᱥ ᱰᱤᱴᱮᱱ ᱞᱮᱠᱷᱟᱱ ᱫᱚ ᱪᱟᱭᱱᱟ ᱦᱚᱲ ᱞᱮᱠᱟᱢ ᱧᱮᱞᱚᱜᱼᱟ᱾ ᱦᱮᱸ? ᱦᱳᱭ᱾ ᱟᱹᱰᱤ ᱢᱩᱥᱠᱤᱞ ᱵᱩᱡᱷᱟᱹᱣ ᱵᱟᱴᱮ᱾ ᱟᱨ ᱱᱚᱜᱼᱚᱭ ᱛᱟᱨᱟ ᱱᱟᱦᱟᱜ ᱜᱨᱤᱱ ᱞᱩᱠ ᱥᱮᱞᱩᱱ ᱨᱮᱜᱮ ᱢᱩᱰᱨᱟᱹ ᱦᱩᱭᱱᱟ᱾ ᱟᱨ ᱴᱟᱭᱤᱢ ᱠᱚ ᱚᱱᱠᱟ ᱴᱟᱴᱠᱟ ᱦᱩᱭᱩᱜ ᱠᱟᱱᱟ, ᱱᱤᱛᱚᱜ ᱥᱟᱰᱮᱱᱟ 9:09᱾ ᱟᱨ ᱱᱚᱣᱟ ᱫᱚ ᱯᱟᱴᱤ ᱛᱟᱹᱞᱤᱧᱟᱜ ᱞᱟᱥᱴ ᱥᱴᱚᱯᱮᱡᱽ, ᱱᱚᱣᱟ ᱢᱮᱱᱫᱚ ᱱᱟᱦᱟᱜ ᱢᱚᱫᱚᱠ ᱦᱳᱴᱮᱞ ᱨᱮᱥᱴᱩᱨᱮᱱᱴ᱾ ᱟᱨ ᱱᱚᱰᱮ ᱜᱮ ᱱᱟᱦᱟᱜ ᱮ ᱡᱚᱢᱟ ᱯᱟᱴᱤ, ᱪᱮᱫ ᱠᱚ ᱡᱚᱢᱟ ᱠᱤᱨᱤᱧ ᱵᱟᱲᱟ ᱧᱚᱜ ᱟᱹᱧ, ᱵᱟ ᱯᱟᱴᱤ? ᱜᱩᱲᱫᱟ᱾ ᱦᱮᱸ? ᱱᱚᱰᱮ ᱯᱟᱴᱤ, ᱱᱚᱰᱮ ᱟᱹᱨᱩᱵᱚᱜ ᱢᱮ, ᱱᱚᱰᱮ᱾ ᱦᱳᱭ, ᱫᱟᱜ ᱛᱮ ᱟᱹᱨᱩᱵᱚᱜ ᱢᱮ ᱟᱨ ᱤᱭᱟᱹ ᱛᱤ ᱛᱮ ᱜᱷᱟᱥᱟᱜ ᱢᱮ᱾ ᱵᱮᱥ ᱫᱷᱟᱨᱟ, ᱟᱨ ᱢᱚᱪᱟ ᱠᱟᱹᱴᱤᱡ ᱯᱷᱚᱠᱚ ᱯᱷᱚᱠᱚ ᱧᱚᱜ ᱢᱮ᱾ ᱟᱨ ᱵᱚᱞᱚᱭ ᱞᱮᱱᱟᱹᱧ ᱢᱚᱫᱚᱠ ᱦᱳᱴᱮᱞ᱾ ᱠᱟᱹᱴᱤᱡ, ᱢᱟ, ᱪᱮᱥ ᱧᱚᱜᱟᱞᱟᱝ᱾ ᱦᱳᱭ᱾ ᱟᱨ ᱯᱟᱴᱤᱭᱟᱜ ᱡᱚᱢ ᱦᱚᱸ ᱥᱮᱴᱮᱨ ᱩᱛᱟᱹᱨ ᱮᱱᱟ ᱛᱟᱵᱚᱱ, ᱱᱚᱜᱼᱚᱭ ᱱᱚᱝᱠᱟ ᱥᱤᱵᱤᱞ ᱜᱮ ᱞᱮᱞᱮᱢ ᱞᱮᱞᱮᱢ᱾ ᱟᱫᱚ ᱪᱟ ᱠᱚ ᱱᱮᱛᱟᱨ ᱫᱚ ᱜᱩᱲᱫᱟ ᱠᱚ ᱟᱹᱜᱩᱣᱟᱫ ᱞᱮᱭᱟ᱾ ᱟᱨ ᱪᱮᱫ ᱠᱚ ᱯᱟᱴᱤᱢ ᱡᱚᱢ ᱠᱷᱟᱱ ᱫᱚ ᱚᱰᱟᱨ ᱢᱮ ᱟᱨᱦᱚᱸ᱾ ᱡᱟᱦᱟᱸ ᱜᱮ ᱡᱚᱢ ᱢᱮ᱾ ᱞᱟᱡ ᱯᱮᱨᱮᱡ ᱡᱚᱢ ᱢᱮ᱾ ᱟᱨ ᱢᱚᱪᱟ ᱛᱮᱜᱮ ᱡᱚᱢ ᱢᱮ᱾ ᱟᱨ ᱴᱟᱭᱤᱢ ᱥᱟᱰᱮ ᱜᱚᱫ ᱮᱱᱟ 9:51᱾ ᱟᱨ ᱱᱤᱛᱚᱜ ᱫᱚ ᱱᱟᱦᱟᱜ ᱯᱟᱨᱴᱤ ᱥᱟᱞᱟᱜ ᱞᱤᱧ ᱵᱷᱤᱲ ᱵᱷᱟᱸᱜᱚᱲ ᱩᱛᱟᱹᱨᱚᱜᱼᱟ ᱛᱟᱵᱚᱱ᱾ ᱟᱨ ᱮᱱᱟᱝ ᱢᱟᱥᱴᱟᱨ ᱵᱟᱭ ᱧᱩ ᱪᱟᱵᱟ ᱞᱮᱫᱼᱟ, ᱟᱫᱚ ᱱᱤᱛᱚᱜ ᱧᱩᱭᱮᱫᱼᱟ᱾ ᱴᱷᱤᱠ ᱜᱮᱭᱟ ᱛᱚᱵᱮ ᱯᱟᱴᱤ᱾ ᱴᱷᱤᱠ ᱜᱮᱭᱟ, ᱪᱟᱞᱟᱜ ᱢᱮ᱾ ᱱᱟᱯᱟᱭ ᱛᱮ ᱥᱮᱱᱚᱜ ᱢᱮ᱾ ᱴᱷᱤᱠ ᱜᱮᱭᱟ ᱛᱚᱵᱮ ᱯᱟᱴᱤ᱾ ᱴᱷᱤᱠ, ᱴᱷᱤᱠ᱾ Good night, good morning. Have a nice day, ᱪᱮ ᱪᱮᱫ ᱠᱚᱠᱚ ᱢᱮᱱᱟ? ᱜᱟᱯᱟ ᱞᱟᱹᱜᱤᱫ ᱠᱚ᱾ ᱴᱷᱤᱠ ᱜᱮᱭᱟ ᱛᱚᱵᱮ ᱯᱟᱴᱤ, ᱢᱟ᱾ ᱴᱷᱤᱠ, ᱴᱷᱤᱠ, ᱯᱩᱨᱟᱹ᱾ ᱟᱨ ᱯᱩᱨᱟᱹ ᱧᱩ ᱠᱟᱛᱮᱫ ᱯᱩᱨᱟᱹ ᱮᱱᱟᱨᱡᱤ ᱰᱷᱮᱨ ᱢᱟ, ᱦᱳᱭ ᱥᱮ? ᱟᱨ ᱯᱩᱨᱟᱹᱯᱩᱨᱤ ᱨᱟᱭᱨᱚᱝᱯᱩᱨ ᱜᱟᱲ ᱵᱟᱡᱟᱨ ᱠᱷᱚᱱᱟᱜ ᱯᱷᱟᱭᱱᱟᱞᱤ ᱚᱲᱟᱜ ᱛᱤᱧ ᱥᱮᱴᱮᱨ ᱮᱱᱟ᱾ ᱴᱟᱭᱤᱢ ᱥᱟᱰᱮᱭᱮᱱᱟ 10:51᱾ ᱫᱟᱠᱟ ᱠᱚᱫᱚ ᱡᱚᱢ ᱵᱟᱲᱟ ᱠᱚᱢᱯᱞᱤᱴ ᱟᱠᱟᱫᱟᱹᱧ, ᱠᱷᱟᱹᱞᱤ ᱡᱟᱹᱯᱤᱫ ᱜᱮ ᱱᱟᱜ ᱵᱟᱹᱠᱤ ᱟᱠᱟᱱᱟ ᱛᱟᱵᱚᱱ᱾ ᱟᱨ ᱨᱟᱭᱨᱚᱝᱯᱩᱨ ᱜᱟᱲ ᱵᱟᱡᱟᱨ ᱢᱟ ᱡᱟᱦᱟᱸ ᱡᱤᱢ ᱨᱮᱱᱟᱜ ᱟᱥᱟ ᱠᱷᱟᱹᱛᱤᱨ ᱛᱮ ᱥᱮᱱ ᱦᱩᱭ ᱞᱮᱱᱟ, ᱚᱱᱟ ᱡᱤᱢ ᱨᱮᱱᱟᱜ ᱟᱥᱟ ᱫᱚ ᱛᱮᱦᱮᱧ ᱫᱚ ᱯᱩᱨᱟᱹᱯᱩᱨᱤ ᱨᱟᱹᱯᱩᱫ ᱩᱛᱟᱹᱨ ᱮᱱᱟ, ᱵᱟᱭ ᱜᱟᱱ ᱞᱮᱱᱟ᱾ ᱟᱨ ᱪᱮᱠᱟᱭᱟᱢ, ᱛᱮᱦᱮᱧᱟᱜ ᱫᱤᱱ ᱢᱟ ᱟᱹᱰᱤ ᱚᱥᱟᱹᱜᱩᱱ ᱜᱮ ᱛᱟᱦᱮᱸ ᱞᱮᱱᱟ, ᱟᱹᱰᱤ ᱢᱩᱥᱠᱤᱞ ᱜᱮᱢ ᱵᱩᱡᱷᱟᱹᱣᱟ᱾ ᱟᱨ ᱨᱟᱭᱨᱚᱝᱯᱩᱨ ᱜᱟᱲ ᱵᱟᱡᱟᱨ ᱨᱮ ᱡᱟᱦᱟᱸ ᱵᱷᱤᱰᱤᱭᱳ ᱨᱤᱢᱩᱵᱷ ᱮᱱᱟ ᱛᱤᱧ, ᱚᱱᱟ ᱵᱷᱤᱰᱤᱭᱳ ᱫᱚ ᱱᱚᱣᱟ ᱢᱟᱲᱟᱝ ᱵᱷᱤᱰᱤᱭᱳ ᱡᱟᱦᱟᱸᱧ ᱟᱯᱞᱳᱰ ᱞᱮᱫ ᱛᱟᱦᱮᱸᱫ, ᱱᱤᱭᱩ ᱪᱮᱯᱴᱟᱨ ᱥᱴᱟᱨᱴ ᱦᱩᱭᱱᱟ, ᱚᱱᱟ ᱵᱷᱤᱰᱤᱭᱳ ᱛᱟᱵᱚᱱ ᱯᱩᱨᱟᱹᱯᱩᱨᱤ ᱨᱤᱢᱩᱵᱷ ᱮᱱᱟ᱾ ᱟᱨ ᱚᱱᱟ ᱠᱷᱟᱹᱛᱤᱨ ᱛᱮ ᱨᱤᱢᱩᱵᱷ ᱮᱱᱟ, ᱚᱱᱟ ᱵᱷᱤᱰᱤᱭᱳ ᱨᱤᱧ ᱫᱮᱠᱷᱟᱣ ᱞᱮᱫ ᱛᱟᱦᱮᱸᱫ ᱡᱮ ᱟᱹᱰᱤ ᱥᱟᱺᱜᱤᱧ ᱫᱤᱥᱚᱢ ᱨᱤᱱᱤᱡ ᱢᱤᱫᱴᱟᱝ ᱯᱷᱮᱱ ᱯᱷᱚᱞᱳᱭᱤᱝ ᱡᱟᱦᱟᱸ ᱤᱧ ᱜᱤᱯᱷᱴ ᱮᱢᱟᱫᱤᱧᱟ ᱛᱟᱦᱮᱸᱫ ᱯᱷᱳᱴᱳ, ᱚᱱᱟ ᱯᱷᱳᱴᱳ ᱢᱟᱧ ᱫᱮᱠᱷᱟᱣ ᱠᱮᱫ ᱜᱮᱭᱟ, ᱚᱱᱟ ᱯᱷᱳᱴᱳ ᱛᱮᱫᱚ ᱵᱟᱝ, ᱟᱡᱟᱜ ᱮᱰᱨᱮᱥ ᱛᱮᱫ ᱤᱧ ᱫᱮᱠᱷᱟᱣ ᱠᱮᱫᱼᱟ, ᱯᱳᱥᱴᱟᱞ ᱮᱰᱨᱮᱥ, ᱚᱱᱟᱛᱮ ᱱᱟᱦᱟᱜ ᱵᱷᱤᱰᱤᱭᱳ ᱨᱤᱢᱩᱵᱷ ᱮᱱᱟ᱾ ᱟᱨ ᱤᱭᱩᱴᱩᱵᱽ ᱢᱟ ᱟᱹᱰᱤ ᱰᱷᱮᱨ ᱜᱟᱭᱤᱰ ᱞᱟᱭᱤᱱ ᱛᱮ ᱪᱚᱲᱟᱣ ᱠᱟᱛᱮᱫ ᱛᱟᱦᱮᱸ ᱦᱩᱭᱩᱜᱼᱟ, ᱵᱟᱠᱷᱟᱱ ᱫᱚ ᱱᱟᱥᱮᱱᱟᱜ ᱦᱚᱸ ᱡᱩᱫᱤ ᱜᱟᱭᱤᱰ ᱞᱟᱭᱤᱱ ᱠᱷᱚᱱᱟᱜ ᱮᱢ ᱵᱟᱨᱦᱮᱭᱮᱱᱟ, ᱮᱱᱠᱷᱟᱱ ᱫᱚ ᱤᱭᱩᱴᱩᱵᱽ ᱚᱱᱟ ᱫᱚ ᱰᱤᱞᱤᱴᱟᱭ᱾ ᱟᱫᱚ ᱤᱭᱩᱴᱩᱵᱽ ᱜᱮ ᱱᱟᱦᱟᱜ ᱰᱤᱞᱤᱴ ᱟᱠᱟᱫ ᱚᱱᱟ ᱵᱷᱤᱰᱤᱭᱳ ᱫᱚ᱾ ᱟᱫᱚ ᱩᱱᱟᱹᱜ ᱨᱤᱠᱥ ᱠᱚᱫᱚ ᱪᱮᱫ ᱦᱚᱸ ᱵᱟᱹᱪᱩᱜᱼᱟ᱾ ᱟᱫᱚ ᱚᱱᱮ ᱚᱱᱠᱟ ᱵᱷᱤᱰᱤᱭᱳ ᱠᱚᱛᱮᱧ ᱰᱤᱞᱤᱴ ᱮᱱᱟ᱾ ᱚᱱᱠᱟᱛᱮ ᱟᱹᱰᱤ ᱫᱤᱱ ᱢᱤᱫᱴᱟᱝ ᱵᱷᱤᱰᱤᱭᱳ ᱰᱤᱞᱤᱴ ᱞᱮᱱᱟ, ᱟᱫᱚ ᱚᱱᱟ ᱫᱚ ᱵᱟᱹᱧ ᱞᱟᱹᱭ ᱟᱠᱟᱫᱼᱟ᱾ ᱚᱱᱠᱟᱛᱮ ᱵᱟᱨᱭᱟ, ᱱᱚᱣᱟ ᱢᱮᱥᱟ ᱵᱟᱨᱭᱟ ᱪᱮ ᱯᱮᱭᱟ ᱵᱷᱤᱰᱤᱭᱳ ᱦᱩᱭᱩᱜ ᱠᱟᱱᱟ, ᱚᱱᱠᱟ ᱨᱤᱢᱩᱵᱷ ᱟᱠᱟᱱᱟ ᱛᱤᱧ᱾ ᱟᱫᱚ ᱴᱷᱤᱠ ᱜᱮᱭᱟ, ᱚᱱᱮ ᱚᱱᱠᱟ ᱵᱷᱤᱰᱤᱭᱳ ᱦᱚᱸ ᱟᱹᱰᱤ ᱛᱮᱫ ᱜᱮ ᱞᱚᱢᱵᱟᱜ ᱠᱟᱱᱟ᱾ ᱟᱨ ᱱᱮᱠᱥᱴ ᱵᱷᱤᱰᱤᱭᱳ ᱫᱚ ᱦᱟᱸᱜ ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜᱼᱟ᱾ ᱟᱨ ᱚᱱᱟ ᱵᱷᱤᱰᱤᱭᱳ ᱱᱟᱦᱟᱜ ᱟᱹᱰᱤ ᱡᱟᱱᱠᱟᱨᱤ ᱠᱟᱛᱷᱟ ᱱᱟᱜ ᱤᱧ ᱵᱟᱲᱟᱭ ᱦᱚᱪᱚ ᱯᱮᱭᱟ᱾ ᱟᱫᱚ ᱵᱷᱤᱰᱤᱭᱳ ᱦᱚᱸ ᱪᱮᱫ ᱤᱧ ᱢᱮᱱᱟ, ᱟᱹᱰᱤ ᱛᱮᱫ ᱞᱚᱢᱵᱟᱜ ᱠᱟᱱ ᱫᱚ ᱛᱟᱵᱚᱱ, ᱟᱫᱚ ᱵᱷᱤᱰᱤᱭᱳ ᱫᱚ ᱡᱟᱹᱥᱛᱤ ᱵᱟᱵᱚ ᱞᱚᱢᱵᱟᱭᱟᱧ ᱢᱮᱱᱮᱫᱼᱟ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜᱼᱟ, ᱡᱟᱹᱥᱛᱤ ᱵᱟᱝ ᱞᱚᱢᱵᱟ ᱠᱟᱛᱮ᱾ ᱱᱮᱠᱥᱴ ᱵᱷᱤᱰᱤᱭᱳ ᱫᱚ ᱦᱟᱸᱜ ᱵᱚᱦᱩᱛ ᱤᱱᱴᱟᱨᱮᱥᱴᱤᱝ ᱵᱷᱤᱰᱤᱭᱳ ᱦᱤᱡᱩᱜᱼᱟ ᱱᱟᱦᱟᱜ, ᱛᱚ ᱛᱟᱺᱜᱤ ᱛᱟᱲᱟᱜ ᱨᱮ ᱛᱟᱦᱮᱱ ᱯᱮ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾